ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱮᱱᱮᱡ ᱡᱚᱝ ᱫᱚ ᱵᱟᱭ ᱮᱱᱮᱡ ᱡᱚᱝᱟ᱾ ᱛᱚ ᱟᱹᱰᱤ ᱦᱚᱲ ᱠᱚ ᱵᱟᱲᱟᱭᱟ ᱪᱮ ᱵᱟᱝᱟ ᱩᱱᱤ ᱫᱚ ᱚᱛ ᱨᱮ ᱜᱟᱨ ᱵᱟᱲᱟᱭᱟᱭ, ᱪᱮᱫ ᱠᱚᱪᱚ ᱪᱤᱛᱟᱹᱨ ᱠᱚᱭ ᱛᱮᱭᱟᱨ ᱵᱟᱲᱟᱭᱟ᱾ ᱛᱮᱦᱮᱧ ᱤᱧᱤᱧ ᱞᱟᱹᱭ ᱟᱯᱮ ᱠᱟᱱᱟ ᱟᱨ ᱠᱤᱪᱷᱤ ᱠᱟᱛᱷᱟ, ᱡᱟᱦᱟᱸ ᱪᱮ ᱜᱩᱨᱩ ᱜᱚᱢᱠᱮ ᱟᱨ ᱯᱮᱭᱟ ᱡᱤᱱᱤᱥ ᱮ ᱠᱟᱹᱢᱤ ᱛᱟᱦᱮᱸᱫ᱾ ᱯᱮ ᱫᱷᱟᱣ ᱩᱲᱤᱥᱥᱟ ᱵᱳᱨᱰ ᱨᱮ ᱮᱠᱡᱟᱢ ᱦᱩᱭᱩᱜᱼᱟ, ᱯᱷᱤᱯᱛᱷ ᱠᱞᱟᱥ ᱨᱮ ᱦᱩᱭᱩᱜᱼᱟ, ᱥᱮᱵᱷᱮᱱᱛᱷ ᱠᱞᱟᱥ ᱨᱮ ᱦᱩᱭᱩᱜᱼᱟ ᱟᱨ 10th class ᱨᱮ ᱦᱩᱭᱩᱜᱼᱟ᱾ ᱛᱚ ᱯᱷᱤᱯᱛᱷ ᱠᱞᱟᱥ ᱨᱮ ᱡᱟᱵ ᱮᱠᱡᱟᱢ ᱮ ᱚᱞ ᱠᱮᱜᱼᱟ, ᱜᱩᱨᱩ ᱜᱚᱢᱠᱮ ᱚᱱᱟ ᱮᱠᱡᱟᱢ ᱵᱟᱭ ᱯᱟᱥ ᱫᱟᱲᱮᱭᱟᱫᱟ᱾ ᱵᱟᱭ ᱯᱟᱥ ᱫᱟᱲᱮᱭᱟᱫᱟ, ᱮᱱᱠᱷᱟᱱ ᱟᱡ ᱵᱟᱵᱟ ᱟᱹᱰᱤ ᱥᱚᱠᱛᱚ ᱦᱟᱦᱟᱲᱟᱭᱮᱱᱟᱭ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ᱾ ᱮᱱᱠᱷᱟᱱ ᱢᱤᱫᱴᱟᱝ ᱦᱚᱲ ᱠᱚ ᱧᱟᱢ ᱠᱮᱫᱮᱭᱟ, ᱩᱱᱤ ᱦᱚᱲ ᱫᱚ ᱪᱚᱸᱫᱟ ᱜᱮ ᱛᱟᱦᱮᱱᱟᱭ, ᱵᱟᱭ ᱨᱚᱲ ᱫᱟᱲᱮᱭᱟᱜ ᱛᱟᱦᱮᱸᱫ᱾ ᱮᱱᱠᱷᱟᱱ ᱩᱱᱤ ᱜᱮ ᱫᱟᱠᱟ ᱩᱛᱩ ᱤᱥᱤᱱ ᱟᱠᱚ᱾ ᱛᱚ ᱩᱱᱤ ᱥᱟᱶ ᱥᱟᱶ ᱛᱮᱜᱮ ᱛᱟᱦᱮᱸ ᱠᱟᱛᱮ ᱜᱩᱨᱩ ᱜᱚᱢᱠᱮ, ᱡᱮᱦᱮᱛᱩ ᱮᱴᱟᱜ ᱜᱤᱫᱽᱨᱟᱹ ᱠᱚᱢᱟ ᱮᱱᱮᱡ ᱠᱚ ᱪᱟᱞᱟᱜ ᱟᱠᱚ, ᱮᱱᱠᱷᱟᱱ ᱜᱩᱨᱩ ᱜᱚᱢᱠᱮ ᱫᱚ ᱩᱱᱤ ᱥᱟᱞᱟᱜ ᱜᱮ ᱠᱟᱛᱷᱟ ᱵᱟᱲᱟᱜ ᱛᱟᱦᱮᱸᱫ᱾ ᱚᱱᱟ ᱡᱟᱦᱟᱸ ᱞᱮᱠᱟ ᱩᱱᱤ ᱥᱟᱭᱤᱱ ᱞᱮᱝᱜᱩᱭᱮᱡᱽ ᱮ ᱨᱚᱲᱟ, ᱚᱱᱠᱟ ᱜᱮᱵᱚᱱ ᱵᱟᱲᱟᱭ ᱧᱟᱢᱟ ᱡᱮ ᱟᱹᱰᱤ ᱰᱷᱮᱨ ᱚᱞ ᱪᱤᱠᱤ ᱡᱟᱦᱟᱸ ᱚᱞ ᱟᱠᱟᱱᱟ, ᱚᱞ ᱪᱤᱠᱤ ᱨᱮ ᱟᱹᱰᱤ ᱰᱷᱮᱨ ᱚᱱᱟ ᱩᱱᱤ ᱠᱚᱸᱫᱟ ᱡᱟᱦᱟᱸ ᱡᱟᱦᱟᱸᱭ ᱠᱚ ᱥᱟᱭᱤᱱ ᱞᱮᱝᱜᱩᱭᱮᱡᱽ ᱮ ᱚᱞ ᱟᱠᱟᱫᱼᱟ, ᱚᱱᱟ ᱠᱚᱸᱫᱟ ᱦᱚᱸ, ᱚᱱᱟ ᱦᱚᱸ ᱚᱱᱟ ᱚᱞ ᱪᱤᱠᱤ ᱨᱮ ᱢᱮᱥᱟ ᱟᱠᱟᱱᱟ᱾ ᱛᱚ ᱛᱮᱦᱮᱧ ᱤᱧ ᱞᱟᱹᱭ ᱟᱯᱮ ᱠᱟᱱᱟ, ᱡᱚᱛᱚ ᱠᱷᱚᱱ ᱮᱛᱚᱦᱚᱵ ᱨᱮ ᱜᱩᱨᱩ ᱜᱚᱢᱠᱮ ᱚᱠᱟ ᱚᱠᱟ ᱚᱠᱠᱷᱚᱨ ᱠᱚᱭ ᱚᱞ ᱞᱮᱜᱼᱟ, ᱚᱱᱟ ᱚᱠᱠᱷᱚᱨ ᱤᱫᱩ ᱪᱚ ᱥᱟᱣᱱᱟ ᱢᱩᱨᱢᱩ ᱜᱮ ᱚᱞ ᱟᱠᱟᱫ ᱟᱭ, ᱢᱟᱱᱮ ᱚᱞ ᱮᱛᱚᱦᱚᱵ ᱠᱟᱛᱷᱟ ᱠᱟᱛᱮ ᱢᱤᱫᱴᱟᱝ ᱯᱩᱛᱷᱤ ᱢᱮᱱᱟᱜᱼᱟ᱾ ᱚᱱᱟ ᱯᱩᱛᱷᱤ ᱨᱮ ᱡᱚᱛᱚ ᱠᱷᱚᱱ ᱮᱛᱚᱦᱚᱵ ᱨᱮ ᱩᱱᱤ ᱚᱞ ᱞᱮᱫ ᱛᱟᱦᱮᱸᱱᱟ ᱢᱤᱫᱴᱟᱝ ᱣᱟᱨᱰ, ᱚᱱᱟ ᱣᱟᱨᱰ ᱫᱚ ᱦᱩᱭᱩᱜ ᱠᱟᱱᱟ ᱞᱚ᱾ ᱡᱟᱦᱟᱸ ᱥᱮᱸᱜᱮᱞ ᱞᱚᱜᱼᱟ, ᱰᱤᱜᱤᱨ ᱰᱤᱜᱤᱨ ᱥᱮᱸᱜᱮᱞ ᱞᱚᱜᱼᱟ, ᱚᱱᱟ ᱞᱚ᱾ ᱚᱱᱟ ᱵᱟᱫ ᱛᱮ ᱚᱞ ᱠᱮᱫ ᱞᱟ, ᱡᱟᱦᱟᱸ ᱠᱩᱰᱤ ᱟᱨ ᱠᱟᱠᱣᱟ ᱛᱮᱵᱚᱱ ᱞᱟᱭ ᱫᱚ, ᱚᱱᱟ ᱞᱟ᱾ ᱚᱱᱟ ᱥᱟᱶ ᱥᱟᱶᱛᱮ ᱞᱩ ᱚᱞ ᱠᱮᱫ, ᱞᱩ, ᱫᱟᱠᱟ ᱞᱩ, ᱫᱟᱜ ᱞᱩ, ᱚᱱᱟ ᱞᱩ ᱚᱞ ᱠᱮᱫ᱾ ᱚᱱᱟ ᱵᱟᱫ ᱛᱮ ᱩᱫ, ᱩᱫ ᱡᱟᱦᱟᱸ ᱡᱚᱢ ᱵᱚᱱ ᱡᱚᱢ ᱫᱚ ᱩᱫ, ᱡᱚᱢ ᱩᱫ ᱮ ᱚᱞ ᱠᱮᱫᱼᱟ᱾ ᱟᱨ ᱚᱱᱟ ᱤᱧ ᱮ ᱚᱞ ᱠᱮᱫ, ᱤᱧ᱾ ᱤᱧ ᱫᱚ ᱩᱱᱤ ᱠᱚᱸᱫᱟ ᱡᱟᱦᱟᱸ ᱞᱮᱠᱟᱭ ᱩᱫᱩᱜᱚᱜ ᱛᱟᱦᱮᱸᱫ, ᱟᱠᱚ ᱡᱟᱦᱟᱸ ᱞᱟᱹᱜᱤᱫ ᱛᱮ ᱫᱟᱠᱟᱭ ᱛᱮᱭᱟᱨ ᱛᱟᱦᱮᱸᱫ ᱠᱚᱸᱫᱟ, ᱩᱱᱤ ᱩᱫᱩᱜᱚᱜ ᱫᱚ ᱤᱧ, ᱚᱱᱟ ᱤᱧ ᱜᱮ ᱚᱱᱟ ᱡᱚᱛᱚ ᱠᱷᱚᱱ ᱮᱛᱚᱦᱚᱵ ᱨᱮ ᱚᱞ ᱠᱮᱫᱼᱟᱭ᱾ ᱛᱚ ᱱᱚᱣᱟ ᱢᱮᱥᱟ ᱠᱟᱛᱮ ᱯᱟᱞᱮ ᱚᱱᱟ ᱯᱚᱨᱮ ᱯᱚᱨᱮ ᱜᱮ ᱜᱩᱨᱩ ᱜᱚᱢᱠᱮ ᱠᱮᱪᱮᱫ ᱟᱲᱟᱝ ᱟᱨ ᱨᱟᱦᱟ ᱟᱲᱟᱝ ᱮ ᱚᱞ ᱠᱮᱫᱼᱟ᱾ 1936 ᱨᱮ ᱦᱚᱲ ᱥᱮᱨᱮᱧ ᱮ ᱚᱞ ᱠᱮᱫᱼᱟ ᱜᱩᱨᱩ ᱜᱚᱢᱠᱮ᱾ ᱚᱱᱟ ᱥᱟᱶ ᱥᱟᱶᱛᱮ 1938 ᱨᱮ ᱠᱟᱴ ᱨᱮᱱᱟᱜ ᱠᱷᱟᱲᱚᱯ ᱮ ᱛᱮᱭᱟᱨ ᱠᱮᱫᱼᱟ ᱟᱨ ᱢᱤᱫᱴᱟᱝ ᱢᱮᱱᱩᱣᱟᱞ ᱯᱨᱤᱱᱴᱤᱝ ᱢᱮᱥᱤᱱ ᱮ ᱛᱮᱭᱟᱨ ᱠᱮᱫᱼᱟ᱾ Welcome back to Santhali Thought. ᱜᱩᱨᱩ ᱜᱚᱢᱠᱮ 1938 ᱨᱮ ᱢᱤᱫᱴᱟᱝ ᱠᱟᱹᱦᱱᱤ ᱚᱞ ᱞᱮᱫ ᱛᱟᱦᱮᱱᱮ᱾ ᱚᱱᱟ ᱠᱟᱹᱦᱱᱤ ᱨᱮ ᱢᱤᱫᱴᱟᱝ ᱦᱩᱰᱤᱧ ᱫᱷᱟᱨᱟ ᱥᱟᱛᱟᱢ ᱮ ᱚᱞ ᱞᱮᱫ ᱛᱟᱦᱮᱱᱮ᱾ ᱚᱱᱟ ᱥᱟᱛᱟᱢ ᱦᱚᱞᱟ ᱢᱟᱦᱱᱫᱮᱨ ᱜᱤᱧ ᱵᱩᱡᱷᱟᱹᱣ ᱠᱮᱜᱼᱟ ᱡᱮ ᱪᱮᱫ ᱞᱟᱹᱜᱤᱫ ᱮ ᱚᱞ ᱞᱮᱫ ᱛᱟᱦᱮᱸᱫ᱾ ᱡᱚᱛᱚ ᱠᱷᱚᱱ ᱮᱛᱚᱦᱚᱵ ᱨᱮ ᱚᱱᱟ ᱥᱟᱛᱟᱢ ᱵᱚᱱ ᱟᱸᱡᱚᱢᱟ᱾ ᱚᱱᱟ ᱥᱟᱛᱟᱢ ᱫᱚ ᱚᱞ ᱟᱠᱟᱫ, ᱮ ᱦᱚ ᱵᱚᱭᱦᱟ ᱠᱚ, ᱮ ᱦᱚ ᱢᱤᱥᱤ ᱠᱚ, ᱢᱟᱥᱮ ᱵᱩᱡᱷᱟᱹᱣ ᱯᱮ, ᱢᱟᱨᱟᱝ ᱨᱮᱱ ᱦᱚᱲ ᱜᱮᱵᱚᱱ ᱛᱟᱭᱱᱚᱢᱮᱱ ᱫᱚ᱾ ᱛᱚ ᱱᱚᱣᱟ ᱪᱮᱫ ᱞᱟᱹᱜᱤᱫ ᱮ ᱚᱞ ᱠᱮᱜᱼᱟ, ᱱᱚᱣᱟ ᱠᱟᱛᱷᱟ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱠᱤᱱᱛᱩ ᱦᱚᱞᱟ ᱢᱟᱦᱱᱫᱮᱨ ᱢᱤᱫᱴᱟᱝ ᱯᱚᱛᱚᱵ ᱤᱧ ᱯᱟᱲᱦᱟᱣᱮᱫ ᱛᱟᱦᱮᱸᱫ, ᱚᱱᱟ ᱯᱚᱛᱚᱵ ᱫᱚ ᱰᱚᱠᱴᱚᱨ ᱯᱮᱜᱤ ᱢᱳᱦᱟᱱᱮ ᱚᱞ ᱟᱠᱟᱫᱼᱟ᱾ ᱰᱚᱠᱴᱚᱨ ᱯᱮᱜᱤ ᱢᱳᱦᱟᱱ ᱠᱤᱝᱥ, ᱢᱟᱨᱪᱮᱱᱴ ᱮᱱᱰ ᱣᱟᱱᱰᱟᱨᱟᱨᱥ ᱠᱟᱛᱮ ᱢᱤᱫᱴᱟᱝ ᱵᱚᱦᱤ ᱚᱞ ᱟᱠᱟᱫᱼᱟᱭ᱾ ᱚᱱᱟ ᱵᱚᱦᱤ ᱫᱚ 2024 ᱨᱮ ᱯᱟᱵᱽᱞᱤᱥ ᱠᱟᱱᱟ᱾ ᱚᱱᱟ ᱵᱚᱦᱤ ᱨᱮ ᱢᱤᱫᱴᱟᱝ ᱠᱟᱛᱷᱟᱭ ᱚᱞ ᱞᱮᱫ ᱛᱟᱦᱮᱸᱱ, ᱢᱮᱱᱟ, 75,000 ᱤᱭᱟᱨᱥ ᱮᱜᱳ ᱱᱩᱠᱩ ᱡᱟᱦᱟᱸ ᱥᱟᱱᱛᱟᱲ ᱡᱟᱹᱛᱤ ᱦᱚᱲ ᱤᱱᱰᱟᱥ ᱵᱷᱮᱞᱤ ᱥᱤᱵᱤᱞᱟᱭᱡᱮᱥᱚᱱ ᱨᱮᱠᱚ ᱦᱮᱡ ᱞᱮᱱ ᱛᱟᱦᱮᱸᱫ᱾ ᱛᱚ ᱚᱱᱟ ᱞᱟᱹᱜᱤᱫ ᱛᱮ ᱢᱮᱱ ᱞᱮᱫ ᱛᱟᱦᱮᱸᱱ ᱱᱚᱣᱟ ᱠᱟᱛᱷᱟ ᱫᱚ ᱡᱮ ᱟᱵᱚ ᱥᱟᱱᱛᱟᱲ ᱡᱟᱹᱛᱤ ᱦᱚᱲ 75,000 ᱤᱭᱟᱨᱥ ᱢᱟᱲᱟᱝ ᱨᱮᱠᱚ ᱦᱮᱡ ᱠᱟᱛᱮ ᱩᱱᱠᱩ ᱜᱮᱵᱚᱱ ᱯᱟᱹᱪᱷᱞᱟᱹ ᱟᱠᱟᱱᱟ᱾ ᱪᱮᱫ ᱞᱟᱹᱜᱤᱫ ᱵᱚᱱ ᱯᱟᱹᱪᱷᱞᱟᱹ ᱟᱠᱟᱱᱟ, ᱚᱱᱟ ᱫᱚ ᱵᱟᱹᱭ ᱵᱟᱹᱭ ᱛᱮ ᱟᱵᱚ ᱵᱚᱱ ᱵᱩᱡᱷᱟᱹᱣᱟ ᱟᱨ ᱵᱚᱱ ᱟᱸᱡᱚᱢ ᱥᱟᱸᱜᱮᱭᱟ᱾ ᱛᱚ ᱡᱚᱛᱚ ᱵᱚᱱ ᱵᱟᱲᱟᱭᱟ ᱡᱮ ᱰᱟᱦᱟᱨᱰᱤ ᱨᱤᱱᱤᱡ ᱢᱟᱹᱡᱷᱤ ᱡᱟᱦᱟᱸᱭ ᱪᱮ ᱥᱤᱫᱩ ᱦᱚᱸᱠᱚ ᱢᱮᱛᱟᱭᱟ, ᱱᱚᱱᱫᱚᱞᱟᱞ, ᱩᱱᱤ ᱜᱤᱫᱽᱨᱟᱹ ᱦᱩᱭᱩᱜ ᱠᱟᱱᱟᱭ ᱪᱩᱱᱩ ᱟᱨ ᱵᱟᱠᱷᱟᱱ ᱨᱟᱹᱜᱷᱩ, ᱨᱟᱹᱜᱷᱩ ᱢᱩᱨᱢᱩ, ᱡᱟᱦᱟᱸᱭ ᱵᱚᱱ ᱢᱮᱛᱟᱭ ᱠᱟᱱᱟ ᱛᱮᱦᱮᱧ ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ᱾ 1913 ᱨᱮ ᱩᱱᱤ ᱜᱟᱢᱵᱷᱟᱨᱤᱭᱟᱹ UP school ᱨᱮ ᱠᱞᱟᱥ 2 ᱨᱮ ᱯᱟᱲᱦᱟᱜ ᱠᱟᱱ ᱛᱟᱦᱮᱱᱟᱭ᱾ ᱠᱞᱟᱥ 2 ᱨᱮ ᱯᱟᱲᱦᱟᱜ ᱠᱟᱱ ᱛᱟᱦᱮᱱᱟᱭ᱾ ᱟᱫᱚ ᱟᱹᱰᱤ ᱦᱚᱲ ᱵᱚᱱ ᱵᱟᱲᱟᱭᱟ ᱡᱮ ᱪᱤᱠᱤ ᱪᱷᱟᱨᱟᱣ ᱠᱮᱜᱼᱟᱭ, ᱪᱤᱠᱤ ᱚᱞ ᱠᱮᱜᱼᱟᱭ᱾ ᱟᱫᱚ ᱪᱮᱫ ᱞᱮᱠᱟᱛᱮ ᱚᱞ ᱠᱮᱜᱼᱟᱭ, ᱪᱮᱫ ᱞᱮᱠᱟᱛᱮ ᱵᱟᱝᱟ, ᱚᱱᱟ ᱟᱹᱰᱤ ᱦᱚᱲ ᱵᱟᱵᱚᱱ ᱵᱟᱲᱟᱭᱟ᱾ ᱚᱱᱟ ᱚᱠᱛᱚ ᱨᱮ ᱨᱟᱹᱜᱷᱩ ᱫᱚ ᱚᱞ ᱯᱟᱲᱦᱟᱣ ᱫᱚ ᱩᱱᱟᱹᱜ ᱵᱟᱭ ᱵᱟᱲᱟᱭ ᱛᱟᱦᱮᱸᱫ᱾ ᱪᱮᱫ ᱞᱟᱹᱜᱤᱫ ᱵᱟᱭ ᱵᱟᱲᱟᱭ ᱛᱟᱦᱮᱸᱫ, ᱚᱱᱟ ᱦᱚᱸ ᱵᱟᱲᱟᱭ ᱫᱚᱨᱠᱟᱨ᱾ ᱢᱟᱱᱮ ᱚᱸᱰᱮ ᱟᱠᱚ ᱡᱟᱦᱟᱸ ᱜᱟᱢᱵᱷᱟᱨᱤᱭᱟᱹ ᱥᱠᱩᱞ ᱨᱮ ᱢᱤᱫᱴᱟᱝ ᱠᱚᱴᱚᱠ ᱨᱤᱱᱤᱡ ᱵᱟᱵᱲᱮ ᱢᱟᱥᱴᱚᱨᱮ ᱛᱟᱦᱮᱸ ᱠᱟᱱᱟ᱾ ᱩᱱᱤ ᱫᱚ ᱥᱟᱨᱟ ᱜᱷᱟᱹᱲᱤ ᱯᱟᱱ ᱜᱮ ᱛᱚᱵᱮᱡ ᱠᱟᱜᱼᱟᱭ᱾ ᱟᱨ ᱩᱱᱤ ᱠᱷᱚᱭᱚ ᱵᱚᱭᱚ ᱪᱮᱫ ᱠᱚᱪᱚᱭ ᱨᱚᱲᱟ, ᱩᱲᱤᱭᱟᱹ ᱢᱟ ᱵᱟᱭ ᱯᱩᱥᱴᱟᱹᱜᱼᱟ, ᱮᱭᱥᱮ ᱛᱮ ᱩᱲᱤᱭᱟᱹ ᱦᱚᱸ ᱵᱟᱭ ᱵᱩᱡᱷᱟᱹᱜ ᱠᱟᱱ ᱛᱟᱦᱮᱸᱫ᱾ 8 ᱵᱚᱨᱥᱚ ᱨᱤᱱᱤᱡ ᱜᱤᱫᱽᱨᱟᱹ ᱩᱲᱤᱭᱟᱹ ᱵᱩᱡᱷᱟᱹᱣ ᱠᱚᱥᱴᱚ ᱜᱮᱭᱟ᱾ ᱛᱚ ᱚᱱᱟ ᱚᱠᱛᱚ ᱨᱮ ᱛᱷᱚᱜᱚᱭ ᱵᱚᱜᱚᱭ ᱨᱚᱲ ᱛᱮ ᱵᱟᱭ ᱯᱩᱥᱴᱟᱹᱣ ᱫᱟᱲᱮᱭᱟᱜ ᱛᱮ ᱩᱱᱤ ᱵᱟᱭ ᱵᱩᱡᱷᱟᱹᱣ ᱛᱟᱦᱮᱸᱫ᱾ ᱚᱱᱟ ᱢᱮᱱᱛᱮ ᱫᱚ ᱵᱟᱝᱟ ᱡᱮ ᱩᱱᱤ ᱩᱲᱤᱭᱟᱹ ᱮᱛᱚᱦᱚᱵ ᱨᱮ ᱩᱲᱤᱭᱟᱹ ᱜᱮ ᱵᱟᱲᱟᱭᱟᱭ, ᱵᱟᱭ ᱵᱟᱲᱟᱭᱟ᱾ ᱛᱚ ᱚᱸᱰᱮ ᱟᱭᱢᱟ ᱜᱟᱱ ᱜᱤᱫᱽᱨᱟᱹ ᱠᱚ ᱯᱟᱲᱦᱟᱜ ᱠᱟᱱ ᱛᱟᱦᱮᱸᱫ ᱠᱚ ᱚᱱᱟ ᱜᱟᱢᱵᱷᱟᱨᱤᱭᱟᱹ UP school ᱨᱮ᱾ ᱚᱸᱰᱮ ᱫᱤᱥᱚᱢ ᱢᱟᱢᱚ ᱢᱮᱱᱛᱮ ᱥᱟᱣᱱᱟ ᱢᱩᱨᱢᱩ ᱜᱚᱢᱠᱮ ᱦᱚᱸ ᱯᱟᱲᱦᱟᱜ ᱠᱟᱱ ᱛᱟᱦᱮᱸᱱᱟ᱾ ᱟᱫᱚ ᱥᱟᱣᱱᱟ ᱢᱩᱨᱢᱩ ᱜᱚᱢᱠᱮ ᱧᱮᱞ ᱠᱮᱫᱮᱭᱟ ᱡᱮ ᱱᱩᱭ ᱨᱟᱹᱜᱷᱩ ᱰᱟᱦᱟᱨᱰᱤ ᱢᱟᱹᱡᱷᱤ ᱦᱚᱯᱚᱱ, ᱱᱩᱭ ᱵᱟᱭ ᱵᱟᱲᱟᱭ ᱠᱟᱱ ᱫᱚ, ᱪᱮᱫ ᱵᱚᱱ ᱪᱤᱠᱟᱹᱭᱟ ᱱᱩᱭ ᱫᱚ? ᱟᱫᱚ ᱟᱠᱚᱨᱮᱱ ᱯᱮᱭᱟ ᱡᱚᱴᱟᱣ ᱠᱚ ᱛᱟᱦᱮᱸ ᱠᱟᱱᱟ ᱠᱚ᱾ ᱢᱤᱫᱴᱟᱝ ᱡᱚᱴᱟᱣ ᱫᱚ ᱪᱩᱱᱩ ᱧᱩᱛᱩᱢᱟᱭᱟ, ᱢᱤᱫᱴᱟᱝ ᱡᱚᱴᱟᱣ ᱫᱚ ᱵᱟᱹᱡᱽᱱᱟᱛᱷ ᱧᱩᱛᱩᱢᱟᱭᱟ, ᱟᱨ ᱢᱤᱫᱴᱟᱝ ᱡᱚᱴᱟᱣ ᱫᱚ ᱜᱟᱹᱞᱩ ᱧᱩᱛᱩᱢᱟᱭᱟ᱾ ᱟᱫᱚ ᱩᱱᱤ ᱫᱚ ᱢᱤᱫ ᱴᱷᱮᱱ ᱢᱤᱫ ᱥᱟᱨᱟ ᱜᱷᱟᱹᱲᱤ ᱜᱮ ᱟᱠᱚ ᱥᱟᱞᱟᱜ ᱠᱚ ᱫᱚᱦᱚ ᱠᱮᱫᱮᱭᱟ᱾ ᱪᱮᱫ ᱞᱟᱹᱜᱤᱫ ᱛᱮ? ᱱᱩᱭ ᱨᱚᱲ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ, ᱚᱞ ᱯᱟᱲᱦᱟᱣ ᱨᱮᱦᱚᱸ ᱟᱹᱰᱤ ᱠᱚᱥᱴᱚ ᱜᱮ, ᱱᱩᱭ ᱢᱟ ᱜᱟᱱ ᱦᱚᱸ ᱵᱟᱭ ᱜᱟᱱ ᱫᱟᱲᱮᱭᱟᱜ ᱠᱟᱱᱟ᱾ ᱟᱫᱚ 2013 ᱨᱮ ᱱᱩᱠᱩ ᱫᱚ ᱚᱱᱟ UP school ᱠᱚ ᱟᱯᱟᱨ ᱯᱨᱟᱭᱢᱟᱨᱤ ᱠᱷᱚᱱ ᱠᱚ ᱯᱟᱥ ᱠᱮᱜᱼᱟ ᱠᱚ᱾ ᱟᱫᱚ ᱵᱚᱦᱚᱲᱫᱟ ᱥᱠᱩᱞ ᱠᱚ ᱪᱟᱞᱟᱣ ᱮᱱᱟ᱾ ᱟᱫᱚ ᱜᱩᱨᱩ ᱜᱚᱢᱠᱮ ᱟᱡ ᱵᱟᱵᱟ ᱥᱤᱫᱚᱭ ᱢᱮᱱᱮᱜᱼᱟ, "ᱵᱟᱹᱵᱩ, ᱱᱩᱭ ᱦᱚᱸ ᱟᱯᱮ ᱥᱟᱞᱟᱜ ᱛᱮ ᱤᱫᱤ ᱛᱚᱨᱟᱭ ᱯᱮ ᱵᱚᱦᱚᱲᱫᱟ᱾ ᱛᱚ ᱤᱫᱤ ᱢᱟᱠᱚ ᱤᱫᱤ ᱠᱮᱫᱮᱭᱟ, ᱵᱚᱦᱚᱲᱫᱟ ᱨᱮ ᱛᱟᱦᱮᱸ ᱞᱟᱹᱜᱤᱫ ᱛᱮ ᱚᱲᱟᱜ ᱵᱟᱹᱱᱩᱜ ᱟᱱᱟ᱾ ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ? ᱛᱚ ᱚᱱᱟ ᱥᱠᱩᱞ ᱥᱩᱨ ᱨᱮ ᱨᱳᱰ ᱫᱷᱟᱨᱮ ᱨᱮ ᱟᱨ ᱵᱟᱱᱟ ᱰᱩᱝᱨᱤ ᱥᱤᱢᱟᱹ ᱟᱲᱮ ᱨᱮ ᱢᱤᱫᱴᱟᱝ ᱚᱲᱟᱜ ᱠᱚ ᱧᱟᱢ ᱠᱮᱜᱼᱟ᱾ ᱚᱱᱟ ᱚᱲᱟᱜ ᱫᱚ ᱟᱨ ᱚᱠᱚᱭᱟᱜ ᱦᱚᱸ ᱵᱟᱝᱟ, ᱟᱱᱚᱱᱛᱚ ᱢᱟᱹᱡᱷᱤᱭᱟᱜ ᱚᱲᱟᱜ ᱠᱟᱱ ᱛᱟᱦᱮᱸᱫ᱾ ᱟᱱᱚᱱᱛᱚ ᱢᱟᱹᱡᱷᱤ ᱫᱚ ᱢᱤᱫᱴᱟᱝ ᱥᱟᱵ ᱤᱱᱥᱯᱮᱠᱴᱚᱨ ᱛᱟᱦᱮᱸ ᱠᱟᱱᱟᱭ ᱩᱲᱤᱥᱥᱟ ᱯᱩᱞᱤᱥ ᱨᱮ᱾ ᱟᱫᱚ ᱩᱱᱤ ᱚᱲᱟᱜ ᱚᱱᱟ ᱨᱳᱰ ᱥᱩᱨ ᱨᱮ ᱛᱟᱦᱮᱸ ᱠᱟᱱᱟ᱾ ᱟᱫᱚ ᱩᱱᱤ ᱠᱚ ᱢᱮᱛᱟᱭ ᱠᱟᱱᱟ ᱠᱚ, "ᱜᱚᱝᱠᱮ, ᱟᱞᱮ ᱱᱚᱰᱮ ᱢᱤᱫᱴᱟᱝ ᱯᱟᱹᱴᱷᱩᱣᱟᱹ ᱚᱲᱟᱜ ᱞᱮ ᱛᱮᱭᱟᱨᱟ, ᱛᱮᱭᱟᱨ ᱫᱟᱲᱮᱭᱟᱜᱼᱟ ᱪᱮ ᱞᱮ ᱵᱟᱝᱟ?" ᱚᱱᱟ ᱚᱠᱛᱚ ᱨᱮ ᱱᱚᱱᱫᱚᱞᱟᱞ, ᱡᱟᱦᱟᱸᱭ ᱪᱮ ᱨᱟᱹᱜᱷᱩ ᱟᱡ ᱵᱟᱵᱟ ᱠᱟᱱᱟᱭ, ᱩᱱᱤ ᱦᱚᱸ ᱦᱮᱡ ᱞᱮᱱ ᱛᱟᱦᱮᱱᱮ᱾ ᱟᱫᱚ ᱡᱮᱦᱮᱛᱩ ᱩᱱᱤ ᱟᱱᱚᱱᱛᱚ ᱢᱟᱹᱡᱷᱤ ᱢᱮᱱᱮᱫᱼᱟ ᱪᱮ ᱵᱟᱝᱟ, ᱟᱯᱮ ᱚᱲᱟᱜ ᱯᱮ ᱛᱮᱭᱟᱨ ᱫᱟᱲᱮᱭᱟᱜᱼᱟ, ᱮᱱᱠᱷᱟᱱ ᱚᱲᱟᱜ ᱠᱚ ᱛᱮᱭᱟᱨ ᱠᱮᱜᱼᱟ᱾ ᱚᱲᱟᱜ ᱠᱚ ᱛᱮᱭᱟᱨ ᱠᱮᱜᱼᱟ᱾ ᱛᱟᱭᱱᱚᱢ ᱢᱮᱱᱮᱫᱼᱟ ᱠᱚ, ᱪᱮᱫ ᱵᱚᱱ ᱧᱩᱛᱩᱢᱟᱜᱼᱟ? ᱛᱟᱭᱱᱚᱢ ᱚᱸᱰᱮ ᱪᱩᱱᱩ ᱠᱟᱛᱮ ᱢᱤᱫᱴᱟᱝ ᱰᱟᱦᱟᱨᱰᱤ ᱨᱤᱱᱤᱡ ᱠᱚᱲᱟ ᱜᱮ, ᱩᱱᱤ ᱫᱚ ᱵᱷᱮᱜᱟᱨ ᱪᱩᱱᱩ, ᱪᱩᱱᱩ ᱵᱟᱥᱠᱮ ᱯᱟᱞᱮ, ᱩᱱᱤ ᱫᱚ ᱵᱟᱹᱧ ᱩᱭᱦᱟᱹᱨᱟ, ᱪᱩᱱᱩ ᱦᱮᱢᱵᱨᱚᱢ ᱪᱮ ᱵᱟᱥᱠᱮ ᱱᱟᱜ ᱩᱱᱤ ᱯᱟᱹᱨᱤᱥ ᱫᱚ ᱵᱟᱹᱧ ᱩᱭᱦᱟᱹᱨᱮᱜᱼᱟ᱾ ᱛᱚ ᱩᱱᱤᱭᱟᱜ ᱧᱩᱛᱩᱢ ᱛᱮᱜᱮ, ᱪᱮᱠᱟᱛᱮ ᱩᱱᱤ ᱯᱟᱲᱦᱟᱣ ᱨᱮ ᱟᱹᱰᱤ ᱥᱚᱠᱛᱚᱭ ᱫᱟᱲᱮᱭᱟᱜᱼᱟ, ᱩᱱᱤ ᱟᱹᱰᱤ ᱰᱤᱥᱤᱯᱞᱤᱱ ᱜᱮᱭᱟᱭ ᱟᱨ ᱡᱚᱛᱚ ᱦᱚᱲᱟᱜ ᱠᱟᱛᱷᱟᱭ ᱵᱩᱡᱷᱟᱹᱣᱟ᱾ ᱛᱚ ᱩᱱᱤᱭᱟᱜ ᱧᱩᱛᱩᱢ ᱛᱮᱜᱮ ᱚᱱᱟ ᱫᱚ ᱦᱳᱥᱴᱮᱞ ᱞᱮᱠᱟ ᱪᱩᱱᱩ ᱰᱮᱨᱟ ᱢᱮᱱᱛᱮ, ᱚᱱᱟ ᱪᱩᱱᱩ ᱵᱟᱥᱟ ᱢᱮᱱᱛᱮ ᱚᱱᱟ ᱫᱚᱠᱚ ᱪᱷᱟᱹᱴᱭᱟᱹᱨ ᱠᱮᱜᱼᱟ ᱠᱚ᱾ ᱛᱚ ᱚᱱᱠᱟᱛᱮ ᱯᱟᱲᱦᱟᱣ ᱮᱱᱟ ᱠᱚ, ᱯᱟᱲᱦᱟᱣ ᱮᱱᱟ ᱠᱚ᱾ ᱟᱹᱰᱤ ᱜᱟᱱ ᱦᱚᱲ ᱚᱱᱟ ᱠᱟᱛᱷᱟ ᱵᱟᱵᱚᱱ ᱵᱟᱲᱟᱭᱟ, ᱢᱮᱱᱟᱠᱚ ᱡᱚᱛᱚ ᱦᱚᱲ ᱠᱚ ᱮᱱᱮᱡ ᱡᱚᱝ ᱟᱠᱚ, ᱠᱤᱱᱛᱩ ᱪᱩᱱᱩ ᱫᱚ ᱪᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱮᱱᱮᱡ ᱡᱚᱝ ᱫᱚ ᱵᱟᱭ ᱮᱱᱮᱡ ᱡᱚᱝᱟ᱾ ᱛᱚ ᱟᱹᱰᱤ ᱦᱚᱲ ᱠᱚ ᱵᱟᱲᱟᱭᱟ ᱪᱮ ᱵᱟᱝᱟ ᱩᱱᱤ ᱫᱚ ᱚᱛ ᱨᱮ ᱜᱟᱨ ᱵᱟᱲᱟᱭᱟᱭ, ᱪᱮᱫ ᱠᱚᱪᱚ ᱪᱤᱛᱟᱹᱨ ᱠᱚᱭ ᱛᱮᱭᱟᱨ ᱵᱟᱲᱟᱭᱟ᱾ ᱛᱮᱦᱮᱧ ᱤᱧᱤᱧ ᱞᱟᱹᱭ ᱟᱯᱮ ᱠᱟᱱᱟ ᱟᱨ ᱠᱤᱪᱷᱤ ᱠᱟᱛᱷᱟ, ᱡᱟᱦᱟᱸ ᱪᱮ ᱜᱩᱨᱩ ᱜᱚᱢᱠᱮ ᱟᱨ ᱯᱮᱭᱟ ᱡᱤᱱᱤᱥ ᱮ ᱠᱟᱹᱢᱤ ᱛᱟᱦᱮᱸᱫ᱾ ᱢᱤᱫᱴᱟᱝ ᱫᱚ ᱩᱱᱤ ᱮᱱᱮᱡ ᱡᱚᱝ ᱞᱟᱹᱜᱤᱫ ᱛᱮ ᱜᱟᱹᱰᱤ ᱠᱚᱭ ᱛᱮᱭᱟᱨᱟ, ᱡᱟᱦᱟᱸ ᱞᱮᱠᱟ ᱦᱟᱥᱟ ᱛᱮ ᱜᱟᱹᱰᱤ ᱠᱚ ᱛᱮᱭᱟᱨ ᱫᱚ, ᱦᱟᱥᱟ ᱛᱮ ᱜᱟᱹᱰᱤ ᱛᱮᱭᱟᱨ ᱠᱟᱛᱮ ᱚᱱᱟᱜᱮ ᱚᱨ ᱵᱟᱲᱟᱭᱟᱭ, ᱜᱩᱰᱨᱟᱹᱣ ᱵᱟᱲᱟᱭᱟᱭ᱾ ᱚᱱᱟ ᱥᱟᱶ ᱥᱟᱶᱛᱮ ᱤᱫᱩ ᱪᱚ ᱵᱟᱲᱟᱭ ᱪᱮ ᱯᱮ ᱵᱟᱝᱟ, ᱜᱩᱨᱩ ᱜᱚᱢᱠᱮ ᱫᱚ ᱫᱤᱠᱩ ᱛᱮ ᱟᱨ ᱦᱚᱲ ᱛᱮ ᱥᱮᱨᱮᱧ ᱵᱟᱲᱟᱭ ᱛᱟᱦᱮᱸᱫ᱾ ᱪᱮᱠᱟᱛᱮ ᱩᱱᱤ ᱞᱟᱹᱜᱤᱫ, ᱩᱱᱤ ᱥᱟᱶᱛᱮ ᱚᱠᱚᱭ ᱦᱚᱸ ᱵᱟᱠᱚ ᱡᱚᱴᱟᱜ ᱛᱟᱦᱮᱸᱫ, ᱩᱱᱤ ᱮᱱᱮᱡ ᱡᱚᱝ ᱦᱚᱸ ᱵᱟᱭ ᱪᱟᱞᱟᱜ ᱛᱟᱦᱮᱸᱫ᱾ ᱟᱫᱚ ᱩᱱᱤ ᱫᱚ ᱢᱚᱱᱮ ᱢᱚᱱᱮ ᱛᱮ ᱟᱡ ᱛᱮᱜᱮ ᱫᱤᱠᱩ ᱛᱮᱦᱚᱸ, ᱫᱤᱠᱩ ᱢᱟᱱᱮ ᱱᱟᱜ ᱩᱲᱤᱭᱟᱹ ᱛᱮ, ᱢᱟᱱᱮ ᱟᱞᱮ ᱩᱲᱤᱥᱥᱟ ᱨᱮᱫᱚ ᱩᱲᱤᱭᱟᱹ ᱛᱮ ᱱᱟᱜ ᱮ ᱥᱮᱨᱮᱧ ᱧᱚᱜᱟ, ᱟᱨ ᱩᱱᱤ ᱥᱟᱱᱛᱟᱲ ᱛᱮᱦᱚᱸᱭ ᱥᱮᱨᱮᱧ ᱵᱟᱲᱟᱭ ᱛᱟᱦᱮᱸᱫ᱾ ᱟᱫᱚ ᱢᱤᱫ ᱫᱤᱱ ᱫᱚ ᱟᱹᱰᱤ ᱥᱚᱠᱛᱚ ᱠᱚ ᱦᱟᱦᱟᱲᱟᱭᱮᱱᱟ ᱠᱚ, ᱡᱚᱛᱚ ᱦᱚᱲᱮ ᱦᱚᱦᱚᱣᱟᱫ ᱠᱚᱣᱟ, ᱢᱟᱱᱮ ᱩᱱᱤ ᱟᱡ ᱢᱟᱢᱚ ᱦᱚᱲ ᱦᱚᱸᱭ ᱦᱚᱦᱚᱣᱟᱫᱮᱭᱟ, ᱢᱮᱛᱟᱭ ᱠᱟᱱᱟ, "ᱢᱟᱢᱚ, ᱫᱮᱞᱟ ᱦᱮᱡ ᱧᱚᱜᱚᱜ ᱯᱮ, ᱦᱮᱡ ᱧᱚᱜᱚᱜ ᱯᱮ᱾" ᱟᱫᱚ ᱢᱤᱫᱴᱟᱝ ᱟᱹᱰᱤ ᱦᱟᱦᱟᱲᱟ ᱜᱮ ᱠᱟᱴ ᱨᱮ ᱛᱚᱞ ᱠᱟᱛᱮ ᱢᱤᱫᱴᱟᱝ ᱯᱷᱮᱰᱚᱜᱤᱡ, ᱢᱟᱱᱮ ᱴᱷᱮᱵᱤᱡ ᱢᱤᱫᱴᱟᱝ ᱨᱚᱴᱮ ᱛᱮᱭᱟᱨ ᱠᱮᱫᱮᱭᱟ᱾ ᱩᱱᱤ ᱫᱚ ᱚᱛᱟ ᱠᱟᱛᱮ ᱴᱷᱮᱵᱚᱜ ᱟᱭ ᱟᱨ ᱫᱚᱱᱟᱭ ᱥᱚᱠᱛᱚ᱾ ᱟᱫᱚ ᱠᱚ ᱢᱮᱱᱮᱫᱼᱟ ᱠᱚ, ᱟᱡ ᱵᱟᱵᱟ ᱡᱟᱦᱟᱸᱭ ᱪᱮ ᱥᱤᱫᱩᱞᱟᱞ, ᱩᱱᱤ ᱫᱚ ᱵᱟᱰᱚᱦᱤ ᱛᱟᱦᱮᱸ ᱠᱟᱱᱟᱭ, ᱚᱱᱟ ᱦᱤᱥᱟᱹᱵ ᱛᱮ ᱱᱩᱭ ᱴᱷᱮᱱ ᱦᱚᱸ ᱚᱱᱟ ᱜᱩᱱ ᱜᱮ ᱦᱮᱡ ᱟᱠᱟᱱᱟ ᱡᱮ ᱱᱩᱭ ᱦᱚᱸ ᱚᱱᱟ ᱵᱟᱰᱚᱦᱤ ᱞᱮᱠᱟ ᱜᱮ ᱮᱢᱟᱱ ᱮᱢᱟᱱ ᱡᱤᱱᱤᱥ ᱠᱚᱭ ᱛᱮᱭᱟᱨ ᱫᱟᱲᱮᱭᱟᱠᱚ ᱠᱟᱱ ᱛᱟᱦᱮᱸᱫ᱾ ᱛᱚ ᱚᱱᱟ ᱫᱚ 2013 ᱥᱮᱨᱢᱟ ᱛᱟᱦᱮᱸ ᱠᱟᱱᱟ᱾ 2014 ᱨᱮᱫᱚ ᱜᱩᱨᱩ ᱜᱚᱢᱠᱮ ᱵᱟᱭ ᱫᱟᱲᱮᱭᱟᱜ ᱠᱟᱱ ᱨᱮᱦᱚᱸ ᱩᱱᱤ ᱫᱚ ᱯᱷᱳᱨᱛᱷ ᱜᱨᱮᱰ ᱨᱮᱠᱚ ᱯᱨᱚᱢᱳᱴ ᱠᱮᱫᱮᱭᱟ ᱠᱚ᱾ ᱛᱚ ᱯᱷᱳᱨᱛᱷ ᱜᱨᱮᱰ ᱨᱮ ᱢᱟᱱᱮ ᱟᱯᱟᱨ ᱯᱨᱟᱭᱢᱟᱨᱤ ᱨᱮ 1 ᱠᱷᱚᱱ 5 ᱫᱷᱟᱹᱵᱤᱡ ᱡᱟᱦᱟᱸ ᱦᱩᱭᱩᱜᱼᱟ, ᱡᱮ 5 ᱨᱮ ᱢᱤᱫᱴᱟᱝ ᱮᱠᱡᱟᱢ ᱦᱩᱭᱩᱜᱼᱟ, ᱚᱱᱟ ᱮᱠᱡᱟᱢ ᱨᱮ ᱜᱩᱨᱩ ᱜᱚᱢᱠᱮ ᱡᱟᱦᱟᱸ ᱮᱢᱮᱫ ᱛᱟᱦᱮᱱ, ᱚᱱᱟ ᱫᱚ ᱩᱲᱤᱥᱥᱟ ᱵᱳᱨᱰ ᱠᱷᱚᱱᱟᱜ ᱮᱠᱡᱟᱢ ᱦᱩᱭᱩᱜᱼᱟ᱾ ᱯᱮ ᱫᱷᱟᱣ ᱩᱲᱤᱥᱥᱟ ᱵᱳᱨᱰ ᱨᱮ ᱮᱠᱡᱟᱢ ᱦᱩᱭᱩᱜᱼᱟ, ᱯᱷᱤᱯᱛᱷ ᱠᱞᱟᱥ ᱨᱮ ᱦᱩᱭᱩᱜᱼᱟ, ᱥᱮᱵᱷᱮᱱᱛᱷ ᱠᱞᱟᱥ ᱨᱮ ᱦᱩᱭᱩᱜᱼᱟ ᱟᱨ 10th class ᱨᱮ ᱦᱩᱭᱩᱜᱼᱟ᱾ ᱛᱚ ᱯᱷᱤᱯᱛᱷ ᱠᱞᱟᱥ ᱨᱮ ᱡᱟᱵ ᱮᱠᱡᱟᱢ ᱮ ᱚᱞ ᱠᱮᱜᱼᱟ, ᱜᱩᱨᱩ ᱜᱚᱢᱠᱮ ᱚᱱᱟ ᱮᱠᱡᱟᱢ ᱵᱟᱭ ᱯᱟᱥ ᱫᱟᱲᱮᱭᱟᱫᱟ᱾ ᱵᱟᱭ ᱯᱟᱥ ᱫᱟᱲᱮᱭᱟᱫᱟ, ᱮᱱᱠᱷᱟᱱ ᱟᱡ ᱵᱟᱵᱟ ᱟᱹᱰᱤ ᱥᱚᱠᱛᱚ ᱦᱟᱦᱟᱲᱟᱭᱮᱱᱟᱭ, ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ᱾ ᱛᱚ ᱚᱸᱰᱮ ᱟᱨ ᱢᱤᱫᱴᱟᱝ ᱠᱟᱛᱷᱟ ᱚᱸᱰᱮ ᱦᱩᱭᱱᱟ, ᱢᱤᱫᱴᱟᱝ ᱢᱚᱫᱚᱱ ᱢᱳᱦᱚᱱ ᱵᱟᱵᱩ ᱠᱟᱛᱮ ᱛᱟᱦᱮᱸ ᱠᱟᱱᱟᱭ, ᱡᱟᱦᱟᱸ ᱵᱚᱦᱚᱲᱫᱟ ᱥᱠᱩᱞ ᱨᱮ ᱥᱮᱠᱮᱱᱰ ᱢᱟᱪᱮᱫ ᱠᱟᱛᱮ ᱛᱟᱦᱮᱸ ᱠᱟᱱᱟᱭ᱾ ᱛᱚ ᱥᱮᱠᱮᱱᱰ ᱢᱟᱪᱮᱫ ᱩᱱᱤ ᱡᱟᱦᱟᱸᱭ ᱱᱚᱱᱫᱚᱞᱟᱞ ᱠᱟᱱᱟᱭ, ᱜᱩᱨᱩ ᱜᱚᱢᱠᱮ ᱟᱡ ᱵᱟᱵᱟ, ᱩᱱᱤ ᱡᱚᱴᱟᱣ ᱛᱟᱦᱮᱸ ᱠᱟᱱᱟᱭ᱾ ᱟᱫᱚᱭ ᱢᱮᱛᱟᱭ ᱠᱟᱱᱟ, ᱤᱧᱤᱡ ᱜᱤᱫᱽᱨᱟᱹ ᱢᱟ ᱱᱚᱝᱠᱟ ᱚᱞ ᱯᱟᱲᱦᱟᱣ ᱠᱚ ᱵᱟᱭ ᱜᱟᱱᱮᱜᱼᱟ, ᱩᱲᱤᱭᱟᱹ ᱢᱟ ᱨᱚᱲ ᱦᱚᱸ ᱛᱚᱦᱚᱸ ᱵᱟᱭ ᱜᱟᱱᱮᱜᱼᱟ, ᱟᱫᱚ ᱪᱮᱫ ᱞᱮᱠᱟ ᱟᱹᱭᱩᱵ ᱡᱚᱦᱚᱜ ᱮᱢ ᱴᱤᱭᱩᱥᱚᱱ ᱧᱚᱜᱮᱭᱟ ᱪᱮ ᱜᱟᱱᱚᱜᱼᱟ ᱪᱮ ᱵᱟᱝᱟ? ᱟᱫᱚ ᱩᱱᱤ ᱢᱚᱫᱚᱱ ᱢᱳᱦᱚᱱ ᱵᱟᱵᱩ ᱦᱚᱸ, ᱩᱱᱤ ᱦᱚᱸ ᱦᱮᱸ ᱨᱮᱵᱮᱱ ᱮᱱᱟ᱾ ᱦᱮᱸ ᱨᱮᱵᱮᱱ ᱠᱟᱛᱮ ᱩᱱᱤ ᱴᱤᱭᱩᱥᱚᱱ ᱯᱟᱲᱦᱟᱣ ᱠᱟᱛᱮ ᱯᱷᱳᱨᱛᱷ ᱜᱨᱮᱰ ᱮ ᱯᱟᱥ ᱠᱮᱜᱼᱟ, ᱯᱷᱤᱯᱛᱷ ᱜᱨᱮᱰ ᱮ ᱯᱟᱥ ᱠᱮᱜᱼᱟ᱾ ᱯᱷᱤᱯᱛᱷ ᱜᱨᱮᱰ ᱯᱟᱲᱦᱟᱣ ᱡᱚᱦᱚᱜ ᱫᱚ 1915 ᱛᱟᱦᱮᱸ ᱠᱟᱱᱟ᱾ 1915 ᱨᱮᱫᱚ ᱡᱟᱦᱟᱸ ᱪᱮ ᱥᱟᱣᱱᱟ ᱢᱩᱨᱢᱩ ᱟᱨ ᱡᱟᱦᱟᱸ ᱪᱮ ᱪᱩᱱᱩ ᱢᱟᱹᱡᱷᱤ ᱠᱚ ᱟᱨ ᱵᱟᱭᱡᱽᱱᱟᱛᱷ ᱟᱨ ᱩᱱᱠᱩ ᱠᱚ ᱛᱟᱦᱮᱸ ᱠᱟᱱᱟ ᱠᱚ, ᱩᱱᱠᱩ ᱫᱚ ᱚᱱᱟ ᱥᱠᱩᱞ ᱠᱷᱚᱱ ᱠᱚ ᱯᱟᱥ ᱮᱱᱟ ᱠᱚ᱾ ᱯᱟᱥ ᱮᱱᱟ ᱠᱚ, ᱛᱟᱭᱱᱚᱢ ᱡᱮᱦᱮᱛᱩ ᱥᱤᱱᱤᱭᱟᱨ ᱠᱚᱠᱚ ᱛᱟᱦᱮᱸ ᱠᱟᱱᱟ ᱩᱱᱠᱩ ᱚᱱᱟ ᱥᱠᱩᱞ ᱨᱮ, ᱮᱱᱠᱷᱟᱱ ᱫᱟᱠᱟ ᱩᱛᱩ ᱡᱚᱢ ᱞᱟᱹᱜᱤᱫ ᱛᱮ ᱩᱱᱠᱩ ᱜᱮᱠᱚ ᱛᱮᱭᱟᱨᱮᱫ ᱛᱟᱦᱮᱸᱫ ᱠᱚ᱾ ᱛᱟᱭᱱᱚᱢ ᱡᱮᱦᱮᱛᱩ ᱫᱟᱠᱟ ᱩᱛᱩ ᱤᱥᱤᱱ ᱞᱟᱹᱜᱤᱫ ᱛᱮ ᱟᱹᱰᱤ ᱠᱚ ᱠᱚᱥᱴᱚᱭᱮᱱᱟ, ᱮᱱᱠᱷᱟᱱ ᱢᱤᱫᱴᱟᱝ ᱦᱚᱲ ᱠᱚ ᱧᱟᱢ ᱠᱮᱫᱮᱭᱟ᱾ ᱩᱱᱤ ᱦᱚᱲ ᱫᱚ ᱠᱚᱸᱫᱟ ᱜᱮ ᱛᱟᱦᱮᱱᱮ, ᱵᱟᱭ ᱨᱚᱲ ᱫᱟᱲᱮᱭᱟᱜ ᱛᱟᱦᱮᱸᱫ᱾ ᱮᱱᱠᱷᱟᱱ ᱩᱱᱤ ᱜᱮ ᱫᱟᱠᱟ ᱩᱛᱩ ᱤᱥᱤᱱ ᱟᱠᱚᱣᱟ᱾ ᱛᱚ ᱩᱱᱤ ᱥᱟᱶ ᱥᱟᱶ ᱛᱮᱜᱮ ᱛᱟᱦᱮᱸ ᱠᱟᱛᱮ ᱜᱩᱨᱩ ᱜᱚᱢᱠᱮ, ᱡᱮᱦᱮᱛᱩ ᱮᱴᱟᱜ ᱜᱤᱫᱽᱨᱟᱹ ᱠᱚᱢᱟ ᱮᱱᱮᱡ ᱠᱚ ᱪᱟᱞᱟᱜ ᱟᱠᱚ, ᱮᱱᱠᱷᱟᱱ ᱜᱩᱨᱩ ᱜᱚᱢᱠᱮ ᱫᱚ ᱩᱱᱤ ᱥᱟᱞᱟᱜ ᱜᱮ ᱠᱟᱛᱷᱟ ᱵᱟᱲᱟᱜ ᱛᱟᱦᱮᱸᱫ᱾ ᱢᱟᱱᱮ ᱡᱟᱦᱟᱸ ᱞᱮᱠᱟ ᱩᱱᱤ ᱥᱟᱭᱤᱱ ᱞᱮᱝᱜᱩᱭᱮᱡᱽ ᱮ ᱨᱚᱲᱟ, ᱚᱱᱠᱟ ᱜᱮᱵᱚᱱ ᱵᱟᱲᱟᱭ ᱧᱟᱢᱟ ᱡᱮ ᱟᱹᱰᱤ ᱰᱷᱮᱨ ᱚᱞ ᱪᱤᱠᱤ ᱡᱟᱦᱟᱸ ᱚᱞ ᱟᱠᱟᱱᱟ, ᱚᱞ ᱪᱤᱠᱤ ᱨᱮ ᱟᱹᱰᱤ ᱰᱷᱮᱨ ᱚᱱᱟ ᱩᱱᱤ ᱠᱚᱸᱫᱟ ᱡᱟᱦᱟᱸ ᱡᱟᱦᱟᱸᱭ ᱠᱚ ᱥᱟᱭᱤᱱ ᱞᱮᱝᱜᱩᱭᱮᱡᱽ ᱮ ᱚᱞ ᱟᱠᱟᱫᱼᱟ, ᱚᱱᱟ ᱠᱚᱸᱫᱟ ᱦᱚᱸ, ᱚᱱᱟ ᱦᱚᱸ ᱚᱱᱟ ᱚᱞ ᱪᱤᱠᱤ ᱨᱮ ᱢᱮᱥᱟ ᱟᱠᱟᱱᱟ᱾ ᱛᱚ ᱟᱹᱰᱤ ᱢᱟᱨᱟᱝ ᱠᱟᱛᱷᱟ ᱠᱷᱟᱴᱚ ᱠᱟᱛᱮ ᱞᱟᱹᱭᱮᱫ ᱟᱹᱧ, 1918 ᱨᱮ ᱩᱲᱤᱥᱥᱟ ᱨᱮ ᱢᱤᱫᱴᱟᱝ ᱟᱹᱰᱤ ᱢᱟᱨᱟᱝ ᱟᱠᱟᱞ ᱦᱮᱡ ᱮᱱᱟ᱾ ᱚᱱᱟ ᱟᱠᱟᱞ ᱨᱮ ᱡᱚᱢ ᱧᱩ ᱢᱟᱱᱮ ᱟᱹᱰᱤ ᱠᱚᱥᱴᱚ ᱦᱩᱭᱱᱟ᱾ ᱛᱚ ᱚᱱᱟ ᱵᱟᱨᱮ ᱛᱮᱫᱚ ᱩᱱᱟᱹᱜ ᱰᱷᱮᱨ ᱫᱚ ᱵᱟᱵᱚᱱ ᱠᱟᱛᱷᱟᱜᱼᱟ, ᱰᱟᱭᱨᱮᱠᱴ ᱦᱤᱡᱩᱜ ᱟᱵᱚᱱ 1925 ᱨᱮ, 1924 ᱨᱮ᱾ 1924 ᱨᱮ ᱜᱩᱨᱩ ᱜᱚᱢᱠᱮ ᱦᱟᱭ ᱥᱠᱩᱞ ᱵᱟᱨᱤᱯᱟᱫᱟ ᱨᱮ ᱯᱟᱲᱦᱟᱜ ᱠᱟᱱ ᱛᱟᱦᱮᱱᱮ᱾ ᱦᱟᱭ ᱥᱠᱩᱞ ᱫᱚ ᱯᱮᱭᱟ ᱠᱞᱟᱥ ᱦᱩᱭᱩᱜᱼᱟ, 8, 9, 10th᱾ ᱛᱚ ᱜᱩᱨᱩ ᱜᱚᱢᱠᱮ ᱚᱸᱰᱮ ᱯᱟᱲᱦᱟᱜ ᱠᱟᱱ ᱛᱟᱦᱮᱱᱮ᱾ ᱛᱚ ᱚᱱᱟ ᱥᱩᱨ ᱨᱮᱜᱮ ᱢᱤᱫᱴᱟᱝ ᱦᱳᱥᱴᱮᱞ ᱨᱮ ᱛᱟᱦᱮᱱ ᱠᱟᱱ ᱛᱟᱦᱮᱱ, ᱚᱱᱟ ᱫᱚ ᱯᱷᱨᱮᱡᱟᱨ ᱦᱳᱥᱴᱮᱞ ᱠᱚ ᱢᱮᱛᱟᱜ ᱛᱟᱦᱮᱱ ᱠᱚ᱾ ᱛᱚ ᱥᱟᱣᱱᱟ ᱢᱩᱨᱢᱩ ᱦᱚᱸ ᱩᱱᱤ ᱴᱤᱪᱟᱨ ᱴᱨᱮᱱᱤᱝ ᱞᱟᱹᱜᱤᱫ ᱛᱮ ᱴᱨᱮᱱᱤᱝ ᱥᱠᱩᱞ ᱨᱮ ᱵᱟᱨᱤᱯᱟᱫᱟ ᱨᱮᱜᱮ ᱛᱟᱦᱮᱱ ᱴᱤᱪᱟᱨ ᱴᱨᱮᱱᱤᱝ ᱮ ᱦᱟᱛᱟᱣᱮᱫ ᱛᱟᱦᱮᱱ᱾ ᱛᱚ ᱚᱱᱟ ᱥᱩᱨ ᱥᱩᱨ ᱠᱤᱱ ᱧᱟᱯᱟᱢ ᱮᱱ ᱠᱷᱟᱱ ᱟᱹᱰᱤ ᱠᱤᱱ ᱠᱩᱥᱤᱭᱮᱱᱟ᱾ ᱟᱫᱚ ᱟᱹᱰᱤ ᱫᱤᱱ ᱠᱷᱚᱱᱟᱜ ᱱᱚᱣᱟ ᱟᱥᱟ ᱛᱟᱭ ᱛᱟᱦᱮᱸ ᱠᱟᱱᱟ ᱜᱩᱨᱩ ᱜᱚᱢᱠᱮ, ᱡᱮ ᱪᱮᱫ ᱞᱮᱠᱟᱛᱮ ᱟᱵᱚ ᱯᱟᱹᱨᱥᱤ ᱛᱮ ᱟᱵᱚ ᱚᱞᱤᱧ ᱩᱛᱱᱟᱹᱣᱟ ᱟᱨ ᱚᱞᱤᱧ ᱵᱮᱱᱟᱣᱟ᱾ ᱚᱱᱟ ᱫᱚ ᱜᱤᱫᱽᱨᱟᱹ ᱠᱷᱚᱱ ᱜᱮ ᱛᱟᱭ ᱩᱭᱦᱟᱹᱨ ᱛᱟᱦᱮᱸ ᱠᱟᱱᱟ᱾ ᱡᱟᱦᱟᱸ ᱠᱷᱚᱱᱟᱜ ᱜᱟᱹᱢᱵᱷᱟᱹᱨᱤᱭᱟᱹ ᱥᱠᱩᱞ ᱨᱮ ᱯᱟᱲᱦᱟᱜ ᱠᱟᱱ ᱛᱟᱦᱮᱸᱱ, ᱩᱱ ᱡᱚᱦᱚᱜ ᱠᱷᱚᱱᱟᱜ ᱜᱮ ᱚᱱᱟ ᱩᱭᱦᱟᱹᱨ ᱫᱚ ᱛᱟᱦᱮᱸ ᱠᱟᱱᱟ᱾ ᱛᱚ ᱚᱱᱟ ᱴᱤᱪᱟᱨ ᱴᱨᱮᱱᱤᱝ ᱥᱠᱩᱞ ᱟᱨ ᱚᱱᱟ ᱯᱷᱨᱮᱡᱟᱨ ᱦᱳᱥᱴᱮᱞ ᱚᱱᱟ ᱥᱩᱨ ᱥᱩᱨ ᱛᱟᱦᱮᱸ ᱠᱟᱱᱟ᱾ ᱚᱱᱟ ᱥᱩᱨ ᱨᱮᱜᱮ ᱥᱟᱣᱱᱟ ᱢᱩᱨᱢᱩ ᱦᱚᱸᱭ ᱛᱟᱦᱮᱸ ᱠᱟᱱᱟ᱾ ᱟᱫᱚ ᱡᱟᱦᱟᱸ ᱛᱤᱱ ᱡᱚᱦᱚᱜ ᱜᱮ ᱴᱟᱭᱤᱢ ᱮ ᱧᱟᱢᱟ ᱜᱩᱨᱩ ᱜᱚᱢᱠᱮ, ᱩᱱᱤ ᱱᱟᱦᱟᱜ ᱢᱟᱢᱚ ᱴᱷᱮᱱᱮ ᱪᱟᱞᱟᱣ ᱧᱚᱜᱚᱜᱼᱟ ᱟᱨᱮ ᱠᱩᱞᱤ ᱧᱚᱜᱮᱭᱟ, "ᱢᱟᱢᱚ, ᱱᱚᱝᱠᱟ ᱱᱚᱝᱠᱟᱧ ᱚᱞ ᱟᱠᱟᱫᱼᱟ, ᱟᱫᱚ ᱚᱱᱟ ᱚᱞ ᱢᱟᱥᱮ ᱜᱟᱱᱚᱜ ᱠᱟᱱᱟ ᱥᱮ ᱵᱟᱝᱟ ᱞᱟᱹᱭ ᱢᱮ᱾" ᱛᱚ ᱛᱮᱦᱮᱧ ᱤᱧ ᱞᱟᱹᱭ ᱟᱯᱮ ᱠᱟᱱᱟ, ᱡᱚᱛᱚ ᱠᱷᱚᱱ ᱮᱛᱚᱦᱚᱵ ᱨᱮ ᱜᱩᱨᱩ ᱜᱚᱢᱠᱮ ᱚᱠᱟ ᱚᱠᱟ ᱚᱠᱠᱷᱚᱨ ᱠᱚᱭ ᱚᱞ ᱞᱮᱜᱼᱟ, ᱚᱱᱟ ᱚᱠᱠᱷᱚᱨ ᱤᱫᱩ ᱪᱚ ᱱᱚᱣᱟ ᱥᱟᱣᱱᱟ ᱢᱩᱨᱢᱩ ᱜᱮ ᱚᱞ ᱟᱠᱟᱫ ᱟᱭ, ᱢᱟᱱᱮ ᱚᱞ ᱮᱛᱚᱦᱚᱵ ᱠᱟᱛᱷᱟ ᱠᱟᱛᱮ ᱢᱤᱫᱴᱟᱝ ᱯᱩᱛᱷᱤ ᱢᱮᱱᱟᱜᱼᱟ᱾ ᱚᱱᱟ ᱯᱩᱛᱷᱤ ᱨᱮ ᱡᱚᱛᱚ ᱠᱷᱚᱱ ᱮᱛᱚᱦᱚᱵ ᱨᱮ ᱩᱱᱤ ᱚᱞ ᱞᱮᱫ ᱛᱟᱦᱮᱱᱟ ᱢᱤᱫᱴᱟᱝ ᱣᱟᱨᱰ, ᱚᱱᱟ ᱣᱟᱨᱰ ᱫᱚ ᱦᱩᱭᱩᱜ ᱠᱟᱱᱟ ᱞᱚ᱾ ᱡᱟᱦᱟᱸ ᱥᱮᱸᱜᱮᱞ ᱞᱚᱜᱼᱟ, ᱰᱤᱜᱤᱨ ᱰᱤᱜᱤᱨ ᱥᱮᱸᱜᱮᱞ ᱞᱚᱜᱼᱟ, ᱚᱱᱟ ᱞᱚ, ᱚᱱᱟ ᱟᱲᱟᱝ ᱛᱮᱜᱮ ᱚᱱᱟ ᱞᱚ, ᱢᱟᱱᱮ ᱚᱱᱟᱭ ᱚᱞ ᱠᱮᱜᱼᱟ᱾ ᱚ ᱱᱟᱦᱟᱜ ᱡᱟᱦᱟᱸ ᱞᱟᱥᱴ ᱨᱮ, ᱚᱱᱟ ᱵᱟᱫ ᱛᱮ ᱚᱞ ᱠᱮᱜᱼᱟ ᱞᱟ, ᱡᱟᱦᱟᱸ ᱠᱩᱰᱤ ᱟᱨ ᱠᱟᱠᱣᱟ ᱛᱮᱵᱚᱱ ᱞᱟᱭ ᱫᱚ, ᱚᱱᱟ ᱞᱟ᱾ ᱚᱱᱟ ᱥᱟᱶ ᱥᱟᱶᱛᱮ ᱞᱩ ᱚᱞ ᱠᱮᱜᱼᱟᱭ, ᱞᱩ, ᱫᱟᱠᱟ ᱞᱩ, ᱫᱟᱜ ᱞᱩ, ᱚᱱᱟ ᱞᱩ ᱚᱞ ᱠᱮᱜᱼᱟ᱾ ᱚᱱᱟ ᱵᱟᱫ ᱛᱮ ᱩᱫ, ᱩᱫ ᱡᱟᱦᱟᱸ ᱡᱚᱢ ᱵᱚᱱ ᱡᱚᱢ ᱫᱚ ᱩᱫ, ᱡᱚᱢ ᱩᱫ ᱮ ᱚᱞ ᱠᱮᱜᱼᱟ᱾ ᱟᱨ ᱚᱱᱟ ᱤᱧ ᱮ ᱚᱞ ᱠᱮᱜᱼᱟ, ᱤᱧ᱾ ᱤᱧ ᱫᱚ ᱩᱱᱤ ᱠᱚᱸᱫᱟ ᱡᱟᱦᱟᱸ ᱞᱮᱠᱟᱭ ᱩᱫᱩᱜᱚᱜ ᱛᱟᱦᱮᱸᱫ, ᱟᱠᱚ ᱡᱟᱦᱟᱸ ᱞᱟᱹᱜᱤᱫ ᱛᱮ ᱫᱟᱠᱟᱭ ᱛᱮᱭᱟᱨ ᱛᱟᱦᱮᱸᱫ ᱠᱚᱸᱫᱟ, ᱩᱱᱤ ᱩᱫᱩᱜᱚᱜ ᱫᱚ ᱤᱧ, ᱚᱱᱟ ᱤᱧ ᱜᱮ ᱚᱱᱟ ᱡᱚᱛᱚ ᱠᱷᱚᱱ ᱮᱛᱚᱦᱚᱵ ᱨᱮ ᱚᱞ ᱠᱮᱜᱼᱟᱭ᱾ ᱛᱚ ᱱᱚᱣᱟ ᱢᱮᱥᱟ ᱠᱟᱛᱮ ᱯᱟᱞᱮ ᱚᱱᱟ ᱯᱚᱨᱮ ᱯᱚᱨᱮ ᱜᱮ ᱜᱩᱨᱩ ᱜᱚᱢᱠᱮ ᱠᱮᱪᱮᱫ ᱟᱲᱟᱝ ᱟᱨ ᱨᱟᱦᱟ ᱟᱲᱟᱝ ᱮ ᱚᱞ ᱠᱮᱜᱼᱟ᱾ ᱛᱚ ᱱᱚᱣᱟ ᱫᱚ ᱡᱚᱛᱚ ᱠᱷᱚᱱ ᱮᱛᱚᱦᱚᱵ ᱨᱮ 1924 ᱨᱮ ᱚᱞ ᱠᱮᱜᱼᱟᱭ ᱱᱚᱣᱟ ᱫᱚ᱾ ᱠᱤᱱᱛᱩ ᱡᱚᱛᱚ ᱦᱚᱲ ᱵᱚᱱ ᱵᱟᱲᱟᱭᱟ ᱡᱮ 1925 ᱨᱮ ᱚᱞ ᱪᱤᱠᱤ ᱚᱞ ᱠᱮᱜᱼᱟᱭ᱾ ᱛᱚ ᱱᱚᱣᱟ ᱫᱚ ᱢᱤᱫᱴᱟᱝ ᱠᱟᱨᱚᱱ ᱞᱟᱹᱜᱤᱫ ᱛᱮ ᱚᱱᱠᱟ ᱫᱚᱠᱚ ᱵᱟᱲᱟᱭᱟ ᱡᱮ ᱚᱞ ᱫᱚ ᱚᱞ ᱯᱩᱨᱟᱹᱣ ᱞᱮᱫ ᱛᱟᱦᱮᱸᱫ 1924 ᱨᱮ, ᱠᱤᱱᱛᱩ ᱚᱠᱟ ᱴᱷᱮᱱᱮ ᱥᱚᱫᱚᱨᱟ? ᱥᱟᱣᱱᱟ ᱢᱩᱨᱢᱩ ᱪᱷᱟᱲᱟ ᱚᱠᱚᱭ ᱦᱚᱸ ᱵᱟᱭ ᱞᱟᱹᱭ ᱟᱠᱟᱫ ᱠᱚᱣᱟ᱾ ᱥᱟᱣᱱᱟ ᱢᱩᱨᱢᱩ ᱢᱮᱛᱟᱭ ᱠᱟᱱᱟ, "ᱴᱨᱮᱱᱤᱝ ᱪᱟᱵᱟᱭᱮᱱᱟ, ᱱᱚᱜᱼᱚᱭ ᱛᱚᱨᱟ ᱠᱤᱪᱷᱤ ᱠᱤᱪᱷᱤ ᱚᱞ ᱟᱠᱟᱫ ᱟᱹᱧ ᱢᱮᱱᱩᱥᱠᱨᱤᱯᱴ, ᱟᱢ ᱤᱫᱤ ᱛᱚᱨᱟᱭ ᱢᱮ ᱟᱹᱛᱩ, ᱟᱯᱮ ᱟᱹᱛᱩ ᱨᱮ ᱞᱟᱹᱭ ᱟᱠᱚ ᱢᱮ ᱟᱨ ᱠᱩᱞᱤ ᱠᱚᱢᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱚᱞ, ᱟᱨ ᱦᱚᱲ ᱠᱚᱠᱚ ᱠᱩᱥᱤᱜ ᱠᱟᱱᱟ ᱪᱮ ᱵᱟᱝᱟ, ᱪᱮ ᱱᱚᱣᱟ ᱚᱞ ᱛᱮᱠᱚ ᱯᱟᱹᱛᱭᱟᱹᱜ ᱠᱟᱱᱟ ᱪᱮ ᱵᱟᱝᱟ, ᱟᱵᱚᱣᱟᱜ ᱚᱞ ᱠᱟᱱᱟ ᱪᱮ ᱵᱟᱝ ᱠᱟᱱᱟ?" ᱛᱚ ᱥᱟᱣᱱᱟ ᱢᱩᱨᱢᱩ ᱤᱫᱤ ᱠᱮᱜᱼᱟ, ᱚᱱᱟ ᱦᱚᱸ ᱩᱱᱟᱹᱜ ᱦᱚᱲ ᱫᱚ ᱵᱟᱠᱚ ᱪᱟᱨᱪᱟ ᱞᱮᱜᱼᱟ᱾ ᱠᱤᱱᱛᱩ ᱫᱷᱟᱲ ᱫᱤᱥᱚᱢ ᱨᱮ 1925 ᱨᱮ ᱢᱤᱫᱴᱟᱝ ᱢᱤᱴᱤᱝ ᱦᱩᱭᱩᱜ ᱠᱟᱱ ᱛᱟᱦᱮᱸᱫ᱾ ᱚᱱᱟ ᱢᱤᱴᱤᱝ ᱫᱚ ᱪᱮᱢᱮᱱᱡᱩᱲᱤ ᱟᱹᱛᱩ ᱨᱮ ᱦᱩᱭᱩᱜ ᱠᱟᱱ ᱛᱟᱦᱮᱸᱫ᱾ ᱚᱱᱟ ᱪᱮᱢᱮᱱᱡᱩᱲᱤ ᱟᱹᱛᱩ ᱨᱤᱱᱤᱡ ᱡᱟᱦᱟᱸᱭ ᱢᱟᱹᱡᱷᱤ ᱠᱟᱱᱟᱭ, ᱩᱱᱤ ᱫᱚ ᱢᱮᱜᱷᱱᱟᱛᱷ ᱢᱟᱹᱡᱷᱤ ᱧᱩᱛᱩᱢᱮᱭᱟ᱾ ᱛᱚ ᱱᱚᱛᱮ ᱠᱷᱚᱱ, ᱩᱲᱤᱥᱥᱟ ᱫᱤᱥᱚᱢ ᱠᱷᱚᱱ, ᱵᱤᱥᱩᱭ ᱯᱤᱲ ᱠᱷᱚᱱ, ᱚᱱᱟ ᱵᱤᱡᱮᱛᱟᱲᱟ ᱥᱮᱱ ᱠᱷᱚᱱ ᱟᱹᱰᱤᱜᱟᱱ ᱦᱚᱲ ᱠᱚ ᱪᱟᱞᱟᱣ ᱮᱱᱟ ᱠᱚ᱾ ᱚᱸᱰᱮ ᱞᱚᱠᱷᱚᱱ ᱢᱟᱹᱡᱷᱤ, ᱩᱱᱤ ᱫᱚ ᱢᱟᱛᱟᱞ ᱦᱚᱸᱠᱚ ᱢᱮᱛᱟᱭᱟ, ᱢᱟᱥᱟᱝ ᱵᱟᱹᱵᱩ, ᱯᱷᱚᱠᱤᱨ ᱢᱳᱦᱚᱱ ᱢᱟᱹᱡᱷᱤ ᱟᱨ ᱢᱟᱛᱟᱞ ᱯᱟᱨᱜᱟᱱᱟ ᱠᱟᱛᱮ, ᱢᱟᱛᱟᱞ ᱢᱟᱹᱡᱷᱤ ᱯᱟᱨᱜᱟᱱᱟ ᱠᱟᱛᱮ ᱠᱚ ᱪᱟᱞᱟᱣ ᱮᱱᱟ᱾ ᱛᱚ ᱢᱮᱜᱷᱱᱟᱛᱷ ᱢᱟᱹᱡᱷᱤ ᱫᱚ ᱚᱱᱟ ᱢᱤᱫᱩᱱ ᱨᱮ ᱟᱹᱰᱤ ᱜᱟᱱ ᱠᱚ ᱪᱟᱨᱪᱟ ᱠᱮᱜᱼᱟ ᱠᱚ, ᱟᱹᱰᱤ ᱜᱟᱱ ᱠᱚ ᱪᱟᱨᱪᱟ ᱠᱮᱜᱼᱟ ᱠᱚ ᱚᱸᱰᱮ, ᱚᱨ ᱤᱛᱩᱫ ᱫᱚ ᱵᱟᱵᱚᱱ ᱵᱟᱛᱟᱣᱟ ᱢᱮᱱᱛᱮ ᱚᱱᱟ ᱡᱚᱛᱚ ᱠᱷᱚᱱ ᱮᱛᱚᱦᱚᱵ ᱨᱮᱠᱚ ᱪᱟᱨᱪᱟ ᱠᱮᱜᱼᱟ ᱠᱚ᱾ ᱡᱮ ᱡᱟᱦᱟᱸ ᱞᱮᱠᱟ ᱟᱹᱛᱩ ᱨᱮ, ᱡᱟᱦᱟᱸ ᱞᱮᱠᱟ ᱱᱚᱝᱠᱟ ᱯᱟᱛᱟ ᱨᱮ, ᱱᱚᱝᱠᱟ ᱮᱱᱮᱡ ᱥᱮᱨᱮᱧ ᱨᱮ ᱡᱟᱦᱟᱸᱭ ᱜᱮ ᱚᱨ ᱤᱛᱩᱫ ᱠᱚᱣᱟᱭ, ᱮᱱᱠᱷᱟᱱ ᱚᱨ ᱤᱛᱩᱫ ᱫᱚ ᱵᱟᱵᱚᱱ ᱢᱟᱱᱟᱣ ᱵᱟᱛᱟᱣᱟ, ᱚᱱᱟ ᱠᱚ ᱪᱟᱨᱪᱟᱭᱮᱫ ᱛᱟᱦᱮᱸᱫ᱾ ᱛᱚ ᱢᱟᱛᱟᱞ ᱢᱟᱹᱡᱷᱤ ᱪᱟᱞᱟᱣ ᱮᱱᱟᱭ, ᱮᱱᱠᱷᱟᱱ ᱢᱟᱛᱟᱞ ᱢᱟᱹᱡᱷᱤ ᱚᱱᱟᱭ ᱢᱮᱱ ᱠᱮᱜᱼᱟ ᱡᱮ ᱵᱟᱝᱟ, ᱴᱷᱤᱠ ᱜᱮᱭᱟ, ᱚᱨ ᱤᱛᱩᱫ ᱫᱚ ᱵᱟᱵᱚᱱ ᱢᱟᱱᱟᱣ ᱵᱟᱛᱟᱣ ᱜᱮᱭᱟ᱾ ᱪᱤᱠᱟᱹᱛᱮ ᱠᱚᱲᱟ ᱠᱚ ᱞᱟᱹᱜᱤᱫ ᱫᱚ ᱴᱷᱤᱠ ᱜᱮᱭᱟ, ᱠᱤᱱᱛᱩ ᱩᱱᱤ ᱡᱟᱦᱟᱸᱭ ᱠᱩᱲᱤ, ᱩᱱᱤ ᱡᱟᱦᱟᱸᱭ ᱛᱤᱨᱞᱟᱹ ᱤᱛᱩᱫ ᱦᱚᱪᱚᱜ ᱠᱟᱱᱟᱭ, ᱚᱱᱟ ᱞᱟᱹᱜᱤᱫ ᱛᱮ ᱟᱹᱰᱤ ᱢᱟᱨᱟᱝ ᱩᱱᱤᱭᱟᱜ ᱛᱟᱭ ᱢᱟᱹᱱ, ᱩᱱᱤ ᱢᱟ ᱟᱹᱰᱤ, ᱢᱟᱱᱮ, ᱟᱹᱰᱤ ᱜᱟᱱ, ᱢᱟᱱᱮ, ᱢᱟᱹᱱ ᱛᱟᱭ ᱪᱟᱞᱟᱜ ᱠᱟᱱᱟ, ᱚᱱᱟ ᱞᱟᱹᱜᱤᱫ ᱛᱮ ᱚᱨ ᱤᱛᱩᱫ ᱫᱚ ᱵᱟᱵᱚᱱ ᱢᱟᱱᱟᱣ ᱵᱟᱛᱟᱣᱟ᱾ ᱠᱤᱱᱛᱩ ᱢᱟᱛᱟᱞ ᱢᱟᱹᱡᱷᱤ ᱨᱚᱲ ᱯᱚᱨᱮ ᱢᱮᱱᱟ, ᱤᱧ ᱥᱟᱞᱟᱜ ᱛᱮ ᱢᱤᱫᱴᱟᱝ ᱯᱚᱱᱰᱤᱛ ᱮ ᱦᱮᱡ ᱟᱠᱟᱱᱟ, ᱩᱱᱤ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱛᱮ ᱢᱟᱪᱮᱫ ᱢᱮᱱᱟᱭᱟ, ᱟᱨ ᱩᱱᱤ ᱫᱚ ᱢᱤᱫᱴᱟᱝ ᱵᱟᱨᱭᱟ ᱠᱟᱛᱷᱟ ᱨᱚᱲ ᱨᱮᱱᱟᱜ ᱫᱟᱣ ᱵᱮᱱ ᱮᱢᱟᱭᱟ᱾ ᱛᱚ ᱚᱱᱟ ᱨᱮᱱᱟᱜ ᱠᱤᱪᱷᱤ ᱠᱟᱛᱷᱟ ᱤᱧᱤᱧ ᱞᱟᱹᱭ ᱥᱚᱫᱚᱨ ᱟᱯᱮ ᱠᱟᱱᱟ, ᱚᱸᱰᱮ ᱪᱮᱫ ᱜᱩᱨᱩ ᱜᱚᱢᱠᱮ ᱪᱮᱢᱮᱱᱡᱩᱲᱤ ᱟᱹᱛᱩ ᱨᱮ ᱪᱮᱫ ᱮ ᱞᱟᱹᱭ ᱞᱮᱫ ᱛᱟᱦᱮᱸᱫ, ᱚᱱᱟ ᱠᱟᱛᱷᱟᱧ ᱞᱟᱹᱭ ᱟᱯᱮ ᱠᱟᱱ ᱛᱟᱦᱮᱸᱫ᱾ ᱜᱩᱨᱩ ᱜᱚᱢᱠᱮ ᱢᱮᱱ ᱠᱮᱜᱼᱟ, ᱡᱚᱛᱚ ᱯᱟᱹᱨᱥᱤ ᱨᱮᱭᱟᱜ ᱚᱞ ᱢᱮᱱᱟᱜᱼᱟ, ᱟᱵᱚ ᱯᱟᱹᱨᱥᱤ ᱨᱮᱭᱟᱜ ᱦᱚᱸ ᱚᱞ ᱟᱹᱰᱤ ᱞᱟᱹᱠᱛᱤ ᱠᱟᱱᱟ᱾ ᱮᱱᱠᱷᱟᱱ ᱜᱮ ᱟᱵᱚ ᱡᱟᱹᱛᱤ ᱢᱟᱨᱥᱟᱞᱚᱜᱼᱟ, ᱥᱟᱶᱛᱟ ᱨᱮᱭᱟᱜ ᱨᱟᱭᱨᱤᱛ ᱠᱚᱦᱚᱸ ᱨᱟᱠᱟᱵᱚᱜᱼᱟ, ᱟᱨ ᱤᱱᱟᱹᱜ ᱜᱮ ᱟᱵᱚ ᱦᱚᱲ ᱞᱮᱠᱟ ᱵᱚᱱ ᱧᱮᱞᱚᱜᱼᱟ᱾ ᱤᱧ ᱚᱞ ᱠᱚᱫᱚᱧ ᱧᱟᱢ ᱡᱩᱛ ᱟᱠᱟᱫᱼᱟ, ᱚᱱᱟ ᱠᱚᱫᱚᱧ ᱛᱟᱭᱱᱚᱢ ᱛᱤᱧ ᱧᱮᱞ ᱦᱚᱪᱚ ᱯᱮᱭᱟ᱾ ᱢᱮᱱᱠᱷᱟᱱ ᱢᱟᱲᱟᱝ ᱨᱮ ᱵᱟᱲᱟᱭ ᱥᱟᱱᱟᱧ ᱠᱟᱱᱟ, ᱟᱵᱚ ᱡᱮᱠᱷᱟ ᱚᱞ ᱞᱟᱹᱠᱛᱤ ᱠᱟᱱᱟ ᱥᱮ ᱵᱟᱝ? ᱚᱱᱟ ᱚᱞ, ᱚᱱᱟ ᱦᱚᱸ ᱞᱟᱹᱭᱟᱹᱧ ᱯᱮ, ᱟᱵᱚ ᱵᱚᱱ ᱟᱸᱡᱚᱢᱟ᱾ ᱛᱚ ᱱᱤᱭᱟᱹ ᱠᱟᱛᱷᱟ ᱪᱮᱢᱮᱱᱡᱩᱲᱤ ᱟᱹᱛᱩ ᱨᱮ ᱜᱩᱨᱩ ᱜᱚᱢᱠᱮ ᱞᱟᱹᱭ ᱠᱮᱜᱼᱟᱭ᱾ ᱛᱚ ᱚᱱᱟ ᱵᱟᱫ ᱛᱮ ᱜᱩᱨᱩ ᱜᱚᱢᱠᱮ ᱚᱠᱟᱨᱮ ᱛᱟᱦᱮᱸ ᱠᱟᱱᱟᱭ, ᱚᱠᱟᱨᱮ ᱵᱟᱝᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱡᱚᱛᱚ ᱠᱷᱚᱱ ᱮᱛᱚᱦᱚᱵ ᱨᱮ ᱞᱟᱹᱭᱟᱠᱚ 1929 ᱨᱮ ᱜᱩᱨᱩ ᱜᱚᱢᱠᱮ ᱫᱚ ᱨᱟᱭᱨᱚᱝᱯᱩᱨ ᱠᱳᱨᱴ ᱨᱮ ᱮᱯᱨᱮᱱᱴᱤᱥ ᱮ ᱛᱟᱦᱮᱸ ᱠᱟᱱᱟ᱾ 1930-31 ᱨᱮ ᱜᱩᱨᱩ ᱜᱚᱢᱠᱮ ᱫᱚ ᱥᱮᱱᱥᱟᱥ ᱠᱞᱟᱨᱠ ᱞᱮᱠᱟᱭ ᱛᱟᱦᱮᱸ ᱠᱟᱱᱟ, ᱪᱤᱠᱟᱹᱛᱮ ᱯᱚᱯᱩᱞᱮᱥᱚᱱ ᱠᱚ ᱞᱮᱠᱷᱟᱭᱮᱫ ᱠᱚ ᱛᱟᱦᱮᱸᱱ ᱚᱱᱟ ᱴᱟᱭᱤᱢ ᱨᱮ᱾ ᱚᱱᱟ ᱵᱟᱫ ᱛᱮ ᱵᱟᱨᱤᱯᱟᱫᱟ ᱯᱟᱣᱟᱨ ᱦᱟᱣᱩᱥ ᱨᱮ ᱮᱯᱨᱮᱱᱴᱤᱥ ᱞᱮᱠᱟᱭ ᱛᱟᱦᱮᱸ ᱠᱟᱱᱟ᱾ ᱚᱱᱟ ᱵᱟᱫ ᱛᱮᱠᱚ ᱢᱮᱱᱟ ᱜᱩᱨᱩ ᱜᱚᱢᱠᱮ ᱫᱚ ᱰᱟᱦᱟᱨᱰᱤ ᱟᱹᱛᱩ ᱨᱮᱜᱮ ᱚᱱᱟ ᱠᱟᱨᱯᱮᱴ ᱠᱚ ᱵᱮᱱᱟᱣᱮᱫ ᱛᱟᱦᱮᱱᱮ ᱟᱨ ᱜᱚᱴᱟᱭ ᱯᱟᱨᱥᱮᱞᱮᱫ ᱛᱟᱦᱮᱱ᱾ ᱚᱱᱟ ᱵᱟᱫ ᱛᱮ ᱠᱚᱨᱯᱳᱨᱮᱴᱤᱵᱷ ᱤᱱᱰᱟᱥᱴᱨᱤᱭᱟᱞ ᱨᱮ ᱠᱟᱹᱢᱤ ᱠᱟᱱ ᱛᱟᱦᱮᱱᱮ᱾ ᱚᱱᱟ ᱵᱟᱫ ᱛᱮ ᱤᱱᱥᱴᱨᱟᱠᱴᱚᱨ ᱮ ᱛᱟᱦᱮᱸ ᱠᱟᱱᱟ ᱵᱟᱨᱤᱯᱟᱫᱟ ᱤᱱᱰᱟᱥᱴᱨᱤᱡᱽ ᱨᱮ᱾ ᱛᱚ ᱚᱱᱟ ᱥᱟᱶ ᱥᱟᱶᱛᱮ ᱟᱹᱰᱤ ᱜᱟᱱ ᱠᱚ ᱞᱟᱹᱭᱟ ᱡᱮ ᱜᱩᱨᱩ ᱜᱚᱢᱠᱮ 1933 ᱨᱮ ᱵᱚᱰᱟᱢᱛᱚᱞᱤᱭᱟ ᱭᱩᱯᱤ ᱥᱠᱩᱞ ᱨᱮ ᱡᱚᱭᱮᱱ ᱠᱮᱜᱼᱟᱭ᱾ ᱵᱚᱰᱟᱢᱛᱚᱞᱤᱭᱟ ᱭᱩᱯᱤ ᱥᱠᱩᱞ ᱨᱮ ᱡᱚᱠᱷᱚᱱᱮ ᱡᱚᱭᱮᱱ ᱠᱮᱜᱼᱟ, ᱚᱸᱰᱮ ᱤᱱᱰᱟᱥᱴᱨᱤᱭᱟᱞ ᱴᱤᱪᱟᱨ ᱞᱮᱠᱟ ᱦᱤᱥᱟᱹᱵ ᱛᱮ ᱡᱚᱭᱮᱱ ᱠᱮᱜᱼᱟᱭ᱾ ᱚᱸᱰᱮ ᱟᱡᱤᱡ ᱡᱚᱴᱟᱣ ᱛᱟᱦᱮᱸ ᱠᱟᱱᱟᱭ, ᱡᱟᱦᱟᱸ ᱪᱮ ᱵᱟᱨᱤᱯᱟᱫᱟ ᱦᱟᱭ ᱥᱠᱩᱞ ᱨᱮ ᱠᱞᱟᱥᱢᱮᱴ ᱛᱟᱦᱮᱸ ᱠᱟᱱᱟᱭ ᱩᱱᱤ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱢᱮᱨ ᱯᱟᱹᱛᱤ᱾ ᱥᱩᱢᱮᱨ ᱯᱟᱹᱛᱤ ᱚᱸᱰᱮ ᱦᱮᱰᱢᱟᱥᱴᱟᱨ ᱮ ᱛᱟᱦᱮᱸ ᱠᱟᱱᱟ᱾ ᱛᱚ ᱥᱩᱢᱮᱨ ᱯᱟᱹᱛᱤ 1934 ᱨᱮ ᱥᱩᱢᱮᱨ ᱯᱟᱹᱛᱤ ᱴᱨᱟᱱᱥᱯᱷᱟᱨ ᱮᱱᱟᱭ, ᱯᱨᱚᱢᱳᱴ ᱠᱟᱛᱮ ᱵᱟᱨᱤᱯᱟᱫᱟ ᱜᱮ, ᱟᱨᱦᱚᱸ ᱵᱟᱨᱤᱯᱟᱫᱟ ᱨᱮᱜᱮ ᱴᱨᱮᱱᱤᱝ ᱥᱠᱩᱞ ᱨᱮᱠᱚ ᱫᱚᱦᱚ ᱠᱮᱫᱮᱭᱟ᱾ ᱚᱱᱟ ᱵᱟᱫ ᱫᱚ ᱜᱩᱨᱩ ᱜᱚᱢᱠᱮ ᱜᱮ ᱚᱱᱟ ᱥᱠᱩᱞ ᱨᱤᱱᱤᱡ ᱢᱟᱨᱟᱝ ᱢᱟᱪᱮᱫ ᱢᱮᱱᱛᱮ, ᱢᱟᱨᱟᱝ ᱯᱚᱱᱰᱤᱛ ᱢᱮᱱᱛᱮ ᱠᱚ ᱫᱚᱦᱚ ᱠᱮᱫᱮᱭᱟ᱾ 1936 ᱨᱮ ᱦᱚᱲ ᱥᱮᱨᱮᱧ ᱮ ᱚᱞ ᱠᱮᱜᱼᱟ ᱜᱩᱨᱩ ᱜᱚᱢᱠᱮ᱾ ᱚᱱᱟ ᱥᱟᱶ ᱥᱟᱶᱛᱮ 1938 ᱨᱮ ᱠᱟᱴ ᱨᱮᱱᱟᱜ ᱠᱷᱟᱲᱚᱯ ᱮ ᱛᱮᱭᱟᱨ ᱠᱮᱜᱼᱟ ᱟᱨ ᱢᱤᱫᱴᱟᱝ ᱢᱮᱱᱩᱣᱟᱞ ᱯᱨᱤᱱᱴᱤᱝ ᱢᱮᱥᱤᱱ ᱮ ᱛᱮᱭᱟᱨ ᱠᱮᱜᱼᱟ᱾ ᱛᱚ 1938 ᱨᱮ ᱟᱠᱚ ᱥᱠᱩᱞ ᱨᱮ ᱢᱤᱫᱴᱟᱝ ᱥᱩᱯᱨᱤᱱᱴᱮᱱᱰᱮᱱᱴ ᱮ ᱦᱮᱡ ᱮᱱᱟ᱾ ᱥᱩᱯᱨᱤᱱᱴᱮᱱᱰᱮᱱᱴ ᱦᱮᱡ ᱠᱟᱛᱮ ᱟᱠᱚ ᱥᱠᱩᱞ ᱮ ᱤᱱᱥᱯᱮᱠᱥᱚᱱ ᱮᱫ ᱛᱟᱦᱮᱸᱱᱟ᱾ ᱮᱱᱠᱷᱟᱱ ᱚᱱᱟ ᱥᱠᱩᱞ ᱨᱮ ᱱᱟᱣᱟ ᱠᱟᱛᱮ ᱢᱤᱫᱴᱟᱝ ᱢᱟᱥᱴᱚᱨ ᱠᱚ ᱫᱚᱦᱚ ᱞᱮᱫᱮᱭᱟ ᱠᱚ᱾ ᱩᱱᱤ ᱢᱟᱥᱴᱚᱨ ᱫᱚ ᱧᱩᱛᱩᱢ ᱟᱭ ᱠᱟᱱᱟ ᱯᱚᱫᱢᱟᱱᱟᱵᱷ ᱢᱚᱦᱟᱱᱛᱚ᱾ ᱡᱮᱦᱮᱛᱩ ᱟᱹᱠᱤᱱ ᱵᱟᱨ ᱦᱚᱲ ᱜᱮ ᱴᱤᱪᱟᱨ ᱠᱤᱱ ᱛᱟᱦᱮᱸᱱᱟ, ᱥᱟᱣᱱᱟ ᱢᱩᱨᱢᱩ ᱦᱚᱸ ᱚᱸᱰᱮ ᱜᱮ ᱛᱟᱦᱮᱸ ᱠᱟᱱᱟᱭ ᱟᱨ ᱜᱩᱨᱩ ᱜᱚᱢᱠᱮ ᱦᱚᱸ ᱚᱱᱟ ᱥᱠᱩᱞ ᱨᱮᱜᱮ ᱛᱟᱦᱮᱸ ᱠᱟᱱᱟᱭ᱾ ᱚᱱᱟ ᱵᱟᱫ ᱛᱮ ᱯᱚᱫᱢᱟᱱᱟᱵᱷ ᱢᱚᱦᱟᱱᱛᱚ ᱢᱤᱫᱴᱟᱝ ᱥᱠᱩᱞ ᱴᱤᱪᱟᱨ ᱠᱚ ᱮᱯᱚᱭᱮᱱᱴ ᱠᱮᱫᱮᱭᱟ ᱠᱚ᱾ ᱥᱠᱩᱞ ᱴᱤᱪᱟᱨ ᱮᱯᱚᱭᱮᱱᱴ ᱠᱟᱛᱮ ᱩᱱᱤ ᱡᱟᱦᱟᱸᱭ ᱥᱠᱩᱞ ᱤᱱᱥᱯᱮᱠᱴᱚᱨ ᱥᱩᱯᱨᱤᱱᱴᱮᱱᱰᱮᱱᱴ ᱡᱟᱦᱟᱸᱭ ᱦᱮᱡ ᱮᱱᱟᱭ, ᱩᱱᱤ ᱫᱚ ᱥᱚᱪᱤᱛᱟᱱᱚᱱᱫᱚ ᱫᱟᱥ ᱧᱩᱛᱩᱢ ᱟᱭᱟ᱾ ᱩᱱᱤ ᱚᱱᱟ ᱥᱠᱩᱞ ᱠᱚ ᱧᱮᱞ ᱵᱟᱲᱟ ᱠᱟᱛᱮ ᱚᱱᱟ ᱡᱟᱦᱟᱸ ᱯᱨᱤᱱᱴᱤᱝ ᱢᱮᱥᱤᱱ ᱮ ᱛᱮᱭᱟᱨ ᱟᱠᱟᱫ ᱛᱟᱦᱮᱸᱫ, ᱢᱮᱱᱩᱣᱟᱞ ᱯᱨᱤᱱᱴᱤᱝ ᱢᱮᱥᱤᱱ ᱜᱩᱨᱩ ᱜᱚᱢᱠᱮ, ᱚᱱᱟ ᱯᱨᱤᱱᱴᱤᱝ ᱢᱮᱥᱤᱱ ᱮ ᱧᱮᱞ ᱠᱮᱜᱼᱟ᱾ ᱮᱱᱠᱷᱟᱱ ᱢᱮᱛᱟᱭ ᱠᱟᱱᱟ, "ᱱᱚᱣᱟ ᱫᱚ ᱪᱮᱫ ᱠᱟᱱᱟ?" ᱮᱱᱠᱷᱟᱱ ᱜᱩᱨᱩ ᱜᱚᱢᱠᱮ ᱢᱮᱱᱟ, "ᱱᱚᱣᱟ ᱫᱚ ᱟᱞᱮᱭᱟᱜ ᱚᱞ ᱠᱟᱱᱟ ᱛᱟᱞᱮ᱾" ᱟᱨ ᱱᱚᱣᱟ ᱪᱮᱫ ᱞᱮᱠᱟᱛᱮ ᱪᱷᱟᱯᱟᱜ ᱠᱟᱱᱟ? ᱚᱱᱟ ᱪᱷᱟᱯᱟ ᱢᱮᱥᱤᱱ ᱦᱚᱸ ᱱᱚᱝᱠᱟ ᱟᱹᱪᱩᱨ ᱠᱟᱛᱮ ᱥᱟᱭᱠᱞᱳ ᱥᱴᱟᱭᱤᱞ ᱛᱮ ᱚᱱᱟ ᱪᱷᱟᱯᱟᱜ ᱠᱟᱱ ᱛᱟᱦᱮᱸᱫ᱾ ᱛᱚ ᱩᱱᱤ ᱡᱟᱦᱟᱸᱭ ᱥᱚᱪᱤᱛᱟᱱᱚᱱᱫᱚ ᱫᱟᱥ ᱛᱟᱦᱮᱸ ᱠᱟᱱᱟᱭ, ᱩᱱᱤ ᱢᱮᱛᱟᱭ ᱠᱟᱱᱟᱭ, ᱨᱟᱡᱟ ᱢᱤᱫᱴᱟᱝ ᱮᱠᱡᱤᱵᱤᱥᱚᱱ ᱮ ᱠᱚᱨᱟᱣᱮᱫᱼᱟ, ᱨᱚᱭᱮᱞ ᱮᱠᱡᱤᱵᱤᱥᱚᱱ ᱠᱟᱛᱮ ᱵᱟᱨᱤᱯᱟᱫᱟ ᱨᱮ ᱟᱠᱚᱣᱟᱜ ᱨᱟᱡᱽᱢᱚᱦᱚᱞ ᱨᱮ, ᱚᱱᱟ ᱨᱟᱡᱽᱢᱚᱦᱚᱞ ᱨᱮ ᱟᱢ ᱪᱟᱞᱟᱣ ᱠᱟᱛᱮ ᱮᱠᱡᱤᱵᱤᱥᱚᱱ ᱨᱮ ᱯᱟᱨᱴ ᱦᱟᱛᱟᱣ ᱢᱮ᱾ ᱛᱚ ᱚᱱᱟ ᱮᱠᱡᱤᱵᱤᱥᱚᱱ ᱨᱮ ᱥᱟᱣᱱᱟ ᱢᱩᱨᱢᱩ ᱯᱟᱨᱴ ᱮ ᱦᱟᱛᱟᱣ ᱠᱮᱜᱼᱟ᱾ ᱚᱱᱟ ᱮᱠᱡᱤᱵᱤᱥᱚᱱ ᱫᱚ ᱢᱟᱨᱪ 1938 ᱨᱮ ᱦᱩᱭᱱᱟ᱾ ᱚᱱᱟ ᱮᱠᱡᱤᱵᱤᱥᱚᱱ ᱨᱮ ᱟᱹᱰᱤᱜᱟᱱ ᱠᱟᱜᱚᱡᱽ ᱪᱷᱟᱯᱟ ᱠᱟᱛᱮ ᱤᱫᱤ ᱟᱠᱟᱫ ᱛᱟᱦᱮᱱᱮ᱾ ᱚᱱᱟ ᱯᱮᱭᱟ ᱯᱩᱱᱭᱟᱹ ᱠᱟᱛᱷᱟ ᱚᱱᱟ ᱪᱷᱟᱯᱟ ᱟᱠᱟᱱ ᱛᱟᱦᱮᱸᱫ᱾ ᱟᱫᱚ ᱚᱱᱟ ᱯᱨᱚᱛᱟᱯ ᱪᱚᱱᱫᱨᱚ ᱵᱷᱚᱸᱡᱽ ᱫᱮᱵᱽ ᱡᱟᱦᱟᱸ ᱪᱮ ᱨᱟᱡᱟ ᱠᱟᱱ ᱛᱟᱦᱮᱱᱮ ᱢᱚᱭᱩᱨᱵᱷᱚᱸᱡᱽ ᱨᱤᱱ, ᱩᱱᱤ ᱧᱮᱞ ᱠᱮᱜᱼᱟᱭ, "ᱱᱚᱣᱟ ᱫᱚ ᱪᱮᱫ ᱠᱟᱱᱟ?" ᱢᱮᱱᱮᱜᱼᱟᱭ᱾ ᱮᱱᱠᱷᱟᱱ ᱱᱚᱣᱟ ᱫᱚ ᱟᱞᱮ ᱚᱞ ᱠᱟᱱᱟ ᱟᱨ ᱱᱚᱣᱟ ᱫᱚ ᱱᱚᱝᱠᱟ ᱞᱮ ᱪᱷᱟᱯᱟᱭᱮᱜᱼᱟ᱾ ᱚᱱᱟ ᱪᱷᱟᱯᱟ ᱠᱟᱛᱮ ᱟᱨ ᱢᱤᱫᱴᱟᱝ ᱠᱟᱜᱚᱡᱽ ᱨᱮ ᱢᱤᱫᱴᱟᱝ ᱚᱞ ᱛᱟᱦᱮᱸ ᱠᱟᱱᱟ, ᱚᱱᱟ ᱫᱚ ᱜᱩᱨᱩ ᱜᱚᱢᱠᱮ ᱚᱞ ᱞᱮᱫ ᱛᱟᱦᱮᱱᱮ᱾ ᱚᱱᱟ ᱚᱞ ᱫᱚ ᱱᱚᱣᱟ ᱠᱟᱱ ᱛᱟᱦᱮᱸᱫ, "ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱜᱮ ᱨᱮᱦᱚᱸ ᱚᱱᱟ ᱛᱮᱜᱮᱢ ᱢᱟᱨᱟᱝᱟ᱾" ᱟᱨ ᱚᱱᱟ ᱥᱟᱶ ᱥᱟᱶᱛᱮ ᱢᱤᱫᱴᱟᱝ ᱠᱟᱛᱷᱟ ᱚᱸᱰᱮ ᱚᱞ ᱞᱮᱫ ᱛᱟᱦᱮᱱᱮ ᱡᱮ, "ᱥᱮᱬᱟ ᱦᱚᱲᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾" ᱛᱚ ᱱᱚᱣᱟ ᱠᱟᱛᱷᱟ ᱟᱫᱚ ᱯᱨᱚᱛᱟᱯ ᱪᱚᱱᱫᱨᱚ ᱵᱷᱚᱸᱡᱽ ᱫᱮᱵᱽ ᱠᱩᱞᱤ ᱠᱮᱫᱮᱭᱟᱭ ᱥᱟᱣᱱᱟ ᱢᱩᱨᱢᱩ ᱡᱮ, "ᱱᱚᱣᱟ ᱠᱟᱛᱷᱟ ᱚᱠᱟ ᱠᱷᱚᱱ ᱯᱮ ᱵᱟᱲᱟᱭ ᱠᱮᱜᱼᱟ? ᱚᱠᱚᱭ ᱚᱞ ᱠᱮᱜᱼᱟ ᱱᱚᱣᱟ ᱠᱟᱛᱷᱟ?" ᱟᱫᱚᱭ ᱢᱮᱱᱮᱜᱼᱟ, "ᱥᱟᱨ, ᱟᱵᱚ ᱫᱤᱥᱚᱢ ᱨᱮ, ᱩᱲᱤᱥᱥᱟ ᱫᱤᱥᱚᱢ ᱨᱮ ᱢᱤᱫᱴᱟᱝ ᱟᱹᱰᱤ ᱢᱟᱨᱟᱝ ᱠᱚᱵᱤ ᱧᱩᱛᱩᱢᱟᱭᱟ ᱢᱚᱫᱷᱩᱥᱩᱫᱚᱱ ᱫᱟᱥ, ᱩᱱᱤ ᱩᱲᱤᱭᱟᱹ ᱛᱮ ᱞᱟᱹᱭ ᱞᱮᱫ ᱛᱟᱦᱮᱱᱮ, ଉଚ୍ଚ ହେବା ପାଇଁ ଯଦି କର ଆଶା, ଉଚ୍ଚ କର ନିଜର ମାତୃଭାଷା। ᱛᱚ ᱟᱹᱰᱤᱜᱟᱱ ᱱᱚᱣᱟ ᱵᱟᱹᱭ ᱵᱟᱹᱭᱛᱮ ᱟᱹᱰᱤᱜᱟᱱ ᱠᱟᱹᱦᱱᱤ ᱢᱮᱱᱟᱜᱼᱟ, ᱚᱱᱟ ᱠᱟᱹᱦᱱᱤ ᱫᱚ ᱰᱷᱮᱨ ᱵᱟᱹᱧ ᱞᱟᱹᱭ ᱟᱯᱮ ᱠᱟᱱᱟ᱾ ᱞᱟᱥᱴ ᱨᱮ ᱚᱞ ᱥᱚᱢᱤᱛᱤ ᱠᱚ ᱛᱮᱭᱟᱨ ᱠᱮᱜᱼᱟ ᱠᱚ᱾ ᱚᱞ ᱥᱚᱢᱤᱛᱤ ᱟᱭᱢᱟ ᱜᱟᱱ ᱦᱚᱲ ᱥᱟᱞᱟᱜ ᱛᱮᱠᱚ ᱛᱮᱭᱟᱨ ᱠᱮᱜᱼᱟ ᱠᱚ᱾ ᱚᱞ ᱥᱚᱢᱤᱛᱤ ᱵᱟᱹᱭ ᱵᱟᱹᱭ ᱠᱟᱛᱮ ᱜᱮ ᱟᱥᱮᱠᱟ ᱠᱚ ᱵᱮᱨᱮᱫ ᱠᱮᱜᱼᱟ᱾ ᱟᱥᱮᱠᱟ ᱵᱮᱨᱮᱫ ᱠᱟᱛᱮ ᱚᱱᱟ ᱚᱞ ᱯᱟᱥᱱᱟᱣ ᱨᱮᱱᱟᱜ ᱠᱟᱛᱷᱟ ᱠᱚ ᱪᱟᱨᱪᱟ ᱠᱮᱜᱼᱟ ᱠᱚ᱾